ᱡᱚᱠᱷᱚᱱ 10 ᱥᱟᱞ, 10 ᱵᱚᱪᱷᱚᱨ ᱟᱢ ᱵᱟᱹᱜᱤ ᱠᱟᱛᱮ ᱥᱟᱦᱟ ᱟᱠᱟᱱᱟᱭ, ᱥᱟᱺᱜᱤᱧ ᱟᱠᱟᱱᱟᱭ, ᱚᱠᱟ ᱞᱮᱠᱟᱭ ᱛᱟᱦᱮᱸ ᱠᱟᱱᱟ, ᱢᱮᱱᱠᱷᱟᱱ ᱛᱮᱦᱮᱧ ᱩᱱᱤ ᱡᱩᱫᱤᱢ ᱟᱹᱜᱩ ᱨᱩᱣᱟᱹᱲᱮᱭᱟ, ᱟᱵᱚᱣᱟᱜ ᱱᱚᱣᱟ ᱩᱥᱩᱞ ᱵᱚᱦᱚᱜ ᱫᱤᱥᱚᱢ ᱦᱚᱲ ᱥᱟᱢᱟᱝ ᱨᱮ ᱛᱤᱨᱩᱵᱚᱜᱼᱟ ᱟᱨ ᱟᱵᱚᱣᱟᱜ ᱢᱟᱱ ᱥᱚᱢᱢᱟᱱ ᱦᱟᱥᱟ ᱫᱷᱩᱲᱤ ᱨᱮ ᱢᱮᱥᱟᱜ ᱛᱟᱵᱚᱱᱟ᱾ ᱩᱱᱤ ᱢᱟᱫᱚᱣᱟᱜ ᱢᱟᱱ ᱥᱚᱢᱢᱟᱱ ᱦᱟᱥᱟ ᱫᱷᱩᱲᱤ ᱨᱮ ᱢᱮᱥᱟᱭᱮᱱ ᱜᱮᱭᱟ᱾ ᱴᱷᱩᱲᱤ ᱨᱤᱱᱤᱡ ᱫᱟᱭ ᱫᱟᱭᱤᱛᱛᱚ ᱦᱩᱭᱩᱜᱼᱟᱭ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞ ᱢᱟᱨᱟᱜᱼᱟ ᱵᱞᱚᱜᱟᱨ ᱞᱚᱵᱚ ᱦᱟᱸᱥᱫᱟ ᱤᱫᱤ ᱠᱟᱛᱮ᱾ ᱵᱞᱚᱜᱟᱨ ᱞᱚᱵᱚ ᱦᱟᱸᱥᱫᱟ ᱤᱫᱤ ᱠᱟᱛᱮ ᱛᱮᱦᱮᱧᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱩᱭᱦᱟᱹᱨ ᱵᱤᱪᱟᱹᱨ ᱤᱧᱟᱹᱜ ᱵᱷᱤᱰᱤᱭᱳ ᱫᱚ ᱱᱟᱦᱟᱜ᱾ ᱛᱚᱵᱮ ᱱᱚᱜᱼᱚᱭ ᱡᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱞᱚᱵᱚ ᱦᱟᱸᱥᱫᱟ ᱚᱠᱚᱭ ᱵᱟᱵᱚ ᱪᱤᱱᱦᱟᱹᱣ ᱠᱟᱫᱮᱭᱟ ᱢᱮᱱᱛᱮ ᱠᱟᱛᱷᱟ ᱜᱮ ᱵᱟᱝᱟ᱾ ᱵᱚᱨᱚᱝ ᱟᱵᱚ ᱦᱩᱱᱟᱹᱝ, ᱟᱵᱚ ᱡᱩᱫᱤ ᱢᱟᱨᱟᱝ ᱩᱛᱟᱹᱨ ᱟᱹᱛᱩ ᱨᱮᱵᱚ ᱛᱟᱦᱮᱸ ᱠᱚᱜᱼᱟ, ᱮᱱᱠᱷᱟᱱ ᱱᱤᱡᱮᱨ ᱟᱹᱛᱩ ᱦᱚᱲ ᱦᱚᱸ ᱵᱮᱥ ᱴᱷᱤᱠ ᱫᱚ ᱦᱟᱸᱜ ᱵᱟᱠᱚ ᱪᱤᱱᱦᱟᱹᱣ ᱵᱚᱱᱟ᱾ ᱛᱚᱵᱮ ᱛᱮᱦᱮᱧ ᱵᱞᱚᱜᱟᱨ ᱞᱚᱵᱚ ᱦᱟᱸᱥᱫᱟ ᱩᱱᱟᱹᱜ ᱢᱟᱨᱟᱝ ᱫᱤᱥᱚᱢ ᱨᱮ, ᱩᱱᱟᱹᱜ ᱢᱟᱨᱟᱝ ᱫᱩᱱᱤᱭᱟᱹ ᱨᱮ ᱚᱠᱚᱭ ᱵᱟᱠᱚ ᱪᱤᱱᱦᱟᱹᱣ ᱠᱟᱫᱮᱭᱟ ᱢᱮᱱᱛᱮ ᱠᱟᱛᱷᱟ ᱜᱮ ᱵᱟᱝᱟ᱾ ᱱᱩᱭ ᱤᱫᱤ ᱠᱟᱛᱮ ᱪᱚᱨᱪᱟ ᱞᱟᱹᱠᱛᱤ ᱵᱟᱹᱱᱩᱜ ᱟᱠᱟᱫ ᱛᱟᱵᱚᱱᱟ ᱡᱮ ᱱᱩᱭ ᱫᱚ ᱚᱠᱚᱭ ᱠᱟᱱᱟ ᱢᱮᱱᱛᱮ᱾ ᱱᱩᱭ ᱫᱚ ᱦᱟᱸᱜ ᱵᱮᱥ ᱴᱷᱤᱠ ᱟᱹᱰᱤ ᱦᱚᱲ ᱠᱚ ᱵᱟᱰᱟᱭ ᱟᱠᱟᱫ ᱠᱤᱱᱟ᱾ ᱛᱚᱵᱮ ᱱᱚᱜᱼᱚᱭ ᱡᱮ ᱛᱮᱦᱮᱧ ᱜᱟᱯᱟ ᱤᱭᱩᱴᱩᱵᱽ ᱨᱮ, ᱯᱷᱮᱥᱵᱩᱠ ᱨᱮ, ᱟᱹᱰᱤ ᱞᱮᱠᱟᱱᱟᱜ ᱥᱳᱥᱟᱞ ᱢᱤᱰᱤᱭᱟ ᱯᱞᱟᱴᱯᱷᱚᱨᱢ ᱨᱮ ᱡᱟᱦᱟᱸ ᱫᱚ ᱞᱚᱵᱚ ᱦᱟᱸᱥᱫᱟ ᱤᱫᱤ ᱠᱟᱛᱮ ᱪᱚᱨᱪᱟ ᱪᱟᱹᱞᱩ ᱟᱠᱟᱱᱟ ᱟᱨ ᱪᱚᱨᱪᱟ ᱨᱮᱱᱟᱜ ᱵᱤᱥᱚᱭ ᱦᱚᱸ ᱵᱮᱱᱟᱣ ᱟᱠᱟᱱᱟ᱾ ᱡᱟᱦᱟᱸ ᱫᱚᱵᱚ ᱵᱟᱲᱟᱭ ᱠᱟᱱᱟ, ᱞᱚᱵᱚ ᱦᱟᱸᱥᱫᱟ ᱟᱨ ᱟᱹᱠᱤᱱᱤᱡ ᱮᱨᱟ ᱢᱟᱫᱚ ᱦᱟᱸᱥᱫᱟ ᱛᱤᱠᱤᱱ ᱛᱟᱞᱟᱨᱮ ᱡᱟᱦᱟᱸ ᱨᱮᱱᱟᱲ ᱛᱟᱦᱮᱸ ᱠᱟᱱᱟ, ᱚᱱᱟ ᱨᱮᱱᱟᱲ ᱢᱩᱪᱟᱹᱫ ᱞᱟᱹᱜᱤᱫ ᱡᱟᱦᱟᱸ ᱫᱚ ᱟᱯᱟᱱ ᱟᱹᱯᱤᱱ ᱪᱷᱟᱯᱟ ᱪᱷᱟᱹᱰᱤ ᱨᱮᱱᱟᱜ ᱢᱤᱫᱴᱟᱝ ᱠᱟᱛᱷᱟ ᱧᱮᱞᱚᱜᱚᱜ ᱠᱟᱱ ᱛᱟᱦᱮᱸᱫ, ᱡᱟᱦᱟᱸ ᱫᱚ ᱥᱟᱠᱟᱢ ᱚᱲᱮᱡ ᱟᱪᱟᱨ ᱵᱤᱪᱟᱹᱨ ᱥᱟᱯᱲᱟᱣ ᱞᱮᱱᱟ, ᱡᱟᱦᱟᱸ ᱠᱚ ᱡᱚᱛᱚ ᱜᱮᱵᱚ ᱵᱟᱲᱟᱭ ᱟᱠᱟᱫᱼᱟ᱾ ᱛᱚᱵᱮ ᱛᱮᱦᱮᱧ ᱥᱟᱠᱟᱢ ᱚᱲᱮᱡ ᱵᱟᱝ ᱦᱩᱭ ᱟᱠᱟᱱᱟ, ᱡᱟᱦᱟᱸ ᱫᱚ ᱚᱱᱟ ᱟᱪᱟᱨ ᱵᱤᱪᱟᱹᱨ ᱟᱨᱦᱚᱸ ᱢᱟᱲᱟᱝ ᱥᱮᱫ ᱛᱤᱱᱟᱹᱜ ᱡᱤᱞᱤᱧ ᱪᱟᱞᱟᱜ ᱠᱟᱱᱟ, ᱛᱤᱱᱟᱹᱜ ᱡᱤᱞᱤᱧ ᱪᱟᱞᱟᱜ ᱠᱟᱱᱟ, ᱚᱱᱟ ᱵᱟᱝ ᱢᱮᱱᱚᱜᱚᱜ ᱠᱟᱱᱟ᱾ ᱛᱚᱵᱮ ᱢᱟᱹᱡᱷᱤ ᱵᱟᱵᱟ ᱠᱚᱣᱟᱜ ᱠᱟᱛᱷᱟ ᱞᱮᱠᱟᱛᱮ ᱡᱟᱦᱟᱸ ᱫᱚᱵᱚ ᱟᱸᱡᱚᱢᱮᱫ ᱟᱨ ᱵᱚ ᱵᱟᱲᱟᱭᱮᱫ, ᱞᱚᱵᱚ ᱦᱟᱸᱥᱫᱟ ᱱᱚᱣᱟ ᱠᱟᱛᱷᱟᱭ ᱢᱮᱱ ᱠᱮᱜᱼᱟ, ᱱᱚᱣᱟ ᱡᱟᱦᱟᱸ ᱥᱟᱠᱟᱢ ᱚᱲᱮᱡ ᱧᱩᱛᱩᱢ ᱛᱮ ᱟᱵᱚ ᱵᱚ ᱫᱩᱲᱩᱵ ᱟᱠᱟᱱ ᱫᱚ, ᱫᱩᱯᱲᱩᱵ ᱟᱠᱟᱱ ᱫᱚᱵᱚ, ᱜᱟᱞᱚᱪ ᱠᱟᱱ ᱵᱚ, ᱜᱟᱯᱟᱞᱢᱟᱨᱟᱣ ᱠᱟᱱ ᱵᱚ, ᱛᱚᱵᱮ ᱛᱮᱦᱮᱧ ᱱᱚᱣᱟ ᱫᱩᱯᱲᱩᱵ ᱨᱮ ᱵᱟᱝ ᱴᱷᱟᱹᱣᱠᱟᱹᱜᱼᱟ, ᱵᱟᱝ ᱴᱷᱟᱲ ᱜᱚᱴᱟᱜᱼᱟ᱾ ᱦᱤᱡᱩᱜ ᱠᱟᱱ ᱢᱟᱦᱟ ᱢᱟᱹᱦᱤᱛ ᱤᱧ ᱴᱷᱟᱹᱣᱠᱟᱹ ᱱᱮᱰᱟᱧ ᱯᱟᱱᱛᱮ ᱛᱟᱵᱚᱱᱟ, ᱚᱱᱟ ᱰᱮᱴ ᱢᱟᱦᱟ ᱢᱟᱹᱦᱤᱛ ᱨᱮᱜᱮ ᱟᱵᱚᱣᱟᱜ ᱱᱚᱣᱟ ᱜᱟᱞᱚᱪ ᱜᱟᱯᱟᱞᱢᱟᱨᱟᱣ ᱴᱷᱟᱲ ᱜᱚᱴᱟᱜᱼᱟ ᱪᱮ ᱴᱷᱟᱹᱣᱠᱟᱹᱜᱼᱟ ᱢᱮᱱᱛᱮ ᱱᱚᱝᱠᱟ ᱜᱮ ᱢᱟᱹᱡᱷᱤ ᱵᱟᱵᱟ ᱠᱚᱠᱚ ᱢᱮᱱ ᱦᱚᱪᱚᱭᱮᱫ ᱛᱟᱵᱚᱱᱟ᱾ ᱛᱚᱵᱮ ᱛᱮᱦᱮᱧ ᱡᱟᱦᱟᱸ ᱛᱤᱱᱟᱹᱜ ᱫᱷᱟᱹᱨᱤᱡ ᱪᱟᱞᱟᱣ ᱟᱠᱟᱱ, ᱤᱱᱟᱹᱜ ᱫᱷᱟᱹᱨᱤᱡᱟᱜ ᱠᱟᱛᱷᱟ ᱠᱚᱜᱮ ᱱᱟᱦᱟᱜ ᱵᱚ ᱢᱮᱱ ᱫᱟᱲᱮᱭᱟᱜ ᱠᱟᱱᱟ᱾ ᱢᱮᱱᱠᱷᱟᱱ ᱦᱤᱡᱩᱜ ᱠᱟᱱ ᱫᱤᱱ ᱛᱮᱫᱚ ᱪᱮᱫ ᱪᱤᱠᱟᱹᱜᱼᱟ, ᱪᱮᱫ ᱵᱟᱝ ᱪᱤᱠᱟᱹᱜᱼᱟ, ᱞᱟᱹᱭ ᱦᱚᱸ ᱢᱩᱥᱠᱤᱞ ᱜᱮᱭᱟ᱾ ᱡᱟᱦᱟᱸ ᱫᱚ ᱚᱱᱟ ᱫᱩᱯᱲᱩᱵ ᱨᱮ ᱱᱚᱣᱟ ᱠᱟᱛᱷᱟ ᱢᱟᱹᱡᱷᱤ ᱵᱟᱵᱟ ᱦᱚᱛᱮ ᱛᱮᱠᱤᱱ ᱥᱟᱵ ᱨᱟᱠᱟᱵ ᱠᱮᱜᱼᱟ, ᱠᱚᱲᱟ ᱯᱟᱦᱴᱟ ᱠᱩᱲᱤ ᱯᱟᱦᱴᱟ, ᱡᱮᱢᱚᱱ ᱞᱚᱵᱚ ᱦᱟᱸᱥᱫᱟ ᱛᱟᱹᱠᱤᱱ ᱫᱚ 10 ᱵᱚᱪᱷᱚᱨ ᱪᱮ 10 ᱥᱟᱞ ᱪᱷᱟᱯᱟ ᱪᱷᱟᱹᱰᱤ ᱟᱠᱟᱱ ᱨᱮᱦᱚᱸ, ᱫᱮ ᱟᱵᱚᱣᱟᱜ ᱠᱩᱨᱩᱢᱩᱴᱩ ᱛᱮ ᱱᱩᱠᱤᱱ ᱫᱚ, ᱞᱚᱵᱚ ᱦᱟᱸᱥᱫᱟ ᱟᱨ ᱢᱟᱫᱷᱚ ᱛᱟᱹᱠᱤᱱ ᱫᱚ ᱯᱟᱹᱦᱤᱞ ᱞᱮᱠᱟ ᱥᱮᱫᱟᱭ ᱞᱮᱠᱟ ᱛᱤᱨᱤ ᱯᱩᱨᱩᱥ ᱞᱮᱠᱟ ᱠᱤᱱ ᱛᱟᱦᱮᱱ ᱢᱟ ᱢᱮᱱᱛᱮ ᱚᱱᱟ ᱜᱮᱠᱚ ᱥᱟᱵ ᱨᱟᱠᱟᱵ ᱟᱠᱟᱫᱼᱟ᱾ ᱢᱮᱱᱠᱷᱟᱱ ᱞᱚᱵᱚ ᱦᱟᱸᱥᱫᱟ ᱛᱟᱹᱠᱤᱱ ᱵᱟᱝ ᱫᱚ ᱚᱱᱟ ᱠᱟᱛᱷᱟ ᱠᱚ ᱟᱸᱡᱚᱢ ᱵᱟᱲᱟ ᱠᱟᱛᱮ ᱱᱤᱛᱚᱜ ᱟᱹᱠᱤᱱ ᱢᱤᱫᱴᱟᱝ ᱰᱮᱴ ᱠᱤᱱ ᱜᱩᱪᱟᱹᱣᱮᱜᱼᱟ, ᱪᱮ ᱚᱱᱟ ᱫᱩᱯᱲᱩᱵ ᱠᱤᱱ ᱠᱮᱱᱥᱮᱞᱮᱜᱼᱟ᱾ ᱫᱩᱯᱲᱩᱵ ᱠᱮᱱᱥᱮᱞ ᱢᱟᱱᱮ ᱫᱚ ᱪᱮᱫ? ᱚᱱᱟ ᱫᱩᱯᱲᱩᱵ ᱨᱮ ᱵᱟᱝ ᱴᱷᱟᱲᱚ ᱜᱚᱴᱟᱜ ᱠᱟᱱᱟ᱾ ᱟᱨᱦᱚᱸ ᱚᱱᱠᱟ ᱜᱮ ᱰᱮᱴ ᱢᱟᱦᱟ ᱢᱟᱹᱦᱤᱛ ᱠᱤᱱ ᱯᱟᱱᱛᱮᱭᱟ ᱢᱮᱱᱛᱮ ᱱᱚᱣᱟ ᱠᱟᱛᱷᱟ ᱠᱤᱱ ᱞᱟᱹᱭᱮᱜᱼᱟ, ᱡᱟᱦᱟᱸ ᱫᱚ ᱢᱟᱹᱡᱷᱤ ᱵᱟᱵᱟ ᱠᱚᱣᱟᱜ ᱢᱮᱱ ᱞᱮᱠᱟᱛᱮ᱾ ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱟᱯᱮᱭᱟᱜ ᱢᱚᱱᱮ ᱨᱮ ᱪᱮᱫ ᱩᱭᱦᱟᱹᱨ ᱢᱮᱱᱟᱜ ᱛᱟᱵᱚᱱᱟ? ᱟᱯᱮᱭᱟᱜ ᱢᱚᱱᱮ ᱨᱮ ᱪᱮᱫ ᱵᱤᱪᱟᱹᱨ ᱢᱮᱱᱟᱜ ᱟᱠᱟᱫ ᱛᱟᱵᱚᱱᱟ? ᱡᱟᱦᱟᱸ ᱢᱟᱹᱡᱷᱤ ᱵᱟᱵᱟ ᱠᱤᱱ ᱨᱚᱲ ᱠᱟᱱ, ᱡᱟᱦᱟᱸ ᱢᱟᱹᱡᱷᱤ ᱵᱟᱵᱟ ᱠᱤᱱ ᱢᱮᱱᱮᱫ ᱡᱮ ᱩᱱᱠᱤᱱ ᱞᱚᱵᱚ ᱦᱟᱸᱥᱫᱟ ᱟᱨ ᱢᱟᱫᱷᱚ ᱛᱟᱹᱠᱤᱱ ᱫᱚ ᱛᱤᱨᱤ ᱯᱩᱨᱩᱥ ᱞᱮᱠᱟ ᱠᱤᱱ ᱛᱟᱦᱮᱱᱟ ᱪᱮ ᱥᱟᱠᱟᱢ ᱚᱲᱮᱡ ᱜᱮ ᱦᱩᱭᱩᱜᱼᱟ? ᱛᱚᱵᱮ ᱡᱟᱦᱟᱸ ᱛᱤᱱᱟᱹᱜ ᱜᱮ ᱤᱧ ᱧᱮᱞᱮᱫ ᱛᱟᱵᱚᱱ ᱵᱷᱤᱰᱤᱭᱳ ᱠᱚ, ᱚᱱᱟᱨᱮ ᱟᱹᱰᱤ ᱟᱭᱢᱟ ᱧᱮᱧᱮᱞᱤᱭᱟᱹ ᱠᱚ ᱱᱚᱣᱟ ᱠᱟᱛᱷᱟ ᱠᱚ ᱢᱮᱱᱮᱫ ᱛᱟᱵᱚᱱᱟ, ᱞᱚᱵᱚ ᱫᱟᱫᱟ ᱯᱷᱩᱞ ᱥᱟᱯᱳᱨᱴ, ᱞᱚᱵᱚ ᱫᱟᱫᱟ ᱯᱷᱩᱞ ᱥᱟᱯᱳᱨᱴ᱾ ᱚᱱᱟ ᱫᱚ ᱚᱱᱟ ᱟᱪᱟᱨ ᱵᱤᱪᱟᱹᱨ ᱨᱮ ᱥᱮᱱ ᱞᱮᱱ ᱥᱩᱨ ᱞᱮᱱ ᱦᱚᱲ ᱫᱚ ᱵᱟᱠᱚ ᱢᱮᱱᱮᱜᱼᱟ, ᱡᱟᱦᱟᱸ ᱫᱚ ᱤᱧ ᱞᱮᱠᱟ ᱥᱟᱺᱜᱤᱧ ᱥᱟᱺᱜᱤᱧ ᱨᱮ ᱢᱮᱱᱟᱜ ᱟᱠᱟᱫ ᱵᱚᱱ ᱟᱨ ᱚᱱᱟ ᱠᱷᱚᱵᱚᱨ ᱠᱚ, ᱥᱟᱠᱟᱢ ᱚᱲᱮᱡ ᱨᱮᱱᱟᱜ ᱵᱷᱤᱰᱤᱭᱳ ᱠᱚᱵᱚᱱ ᱧᱮᱞᱮᱫ, ᱛᱚᱵᱮ ᱧᱮᱞ ᱠᱟᱛᱮ ᱯᱷᱩᱞ ᱥᱟᱯᱳᱨᱴ ᱵᱚ ᱠᱚᱢᱮᱱᱴᱮᱜᱼᱟ᱾ ᱛᱚᱵᱮ ᱱᱚᱣᱟ ᱤᱫᱤ ᱠᱟᱛᱮ ᱱᱟᱥᱮᱱᱟᱜ ᱤᱧ ᱪᱚᱨᱪᱟ ᱧᱚᱜ ᱛᱟᱵᱚᱱᱟ, ᱟᱨᱦᱚᱸ ᱢᱮᱱᱟᱜ ᱟᱠᱟᱫᱤᱧ ᱜᱮᱭᱟ ᱟᱨᱦᱚᱸ ᱢᱟᱲᱟᱝ ᱥᱮᱫ ᱠᱟᱛᱷᱟ ᱠᱚ ᱤᱫᱤ ᱠᱟᱛᱮ᱾ ᱛᱚᱵᱮ ᱱᱚᱜᱼᱚᱭ ᱡᱮ ᱢᱤᱫᱴᱟᱝ ᱵᱷᱤᱰᱤᱭᱳ ᱧᱮᱞ ᱠᱟᱛᱮ, ᱢᱤᱫᱴᱟᱝ ᱟᱪᱟᱨ ᱵᱤᱪᱟᱹᱨ ᱧᱮᱞ ᱠᱟᱛᱮ, ᱡᱟᱦᱟᱸ ᱫᱚᱵᱚ ᱠᱚᱢᱮᱱᱴ ᱮᱫ ᱫᱚ, ᱠᱚᱢᱮᱱᱴ ᱨᱮ ᱯᱷᱩᱞ ᱥᱟᱯᱳᱨᱴ ᱵᱚ ᱢᱮᱱᱮᱫ ᱫᱚ, ᱯᱷᱩᱞ ᱥᱟᱯᱳᱨᱴ ᱥᱟᱨᱦᱟᱣ ᱵᱚ ᱮᱢᱮᱫ ᱫᱚ, ᱛᱚᱵᱮ ᱱᱚᱣᱟ ᱨᱮ ᱚᱠᱚᱭ ᱵᱚᱱ ᱥᱟᱨᱦᱟᱣᱮ ᱠᱟᱱᱟ, ᱚᱠᱚᱭ ᱵᱚᱱ ᱥᱟᱯᱳᱨᱴᱮ ᱠᱟᱱᱟ? ᱵᱟᱝ ᱫᱚ ᱤᱧ ᱫᱩᱧ ᱢᱮᱱ ᱜᱚᱫᱟ, ᱚᱠᱟᱨᱮ ᱯᱟᱲᱟ ᱦᱩᱭᱩᱜ ᱠᱟᱱᱟ, ᱵᱟᱨᱭᱟ ᱥᱤᱢ ᱥᱟᱺᱰᱤ ᱠᱤᱱ ᱛᱩᱯᱩᱫ ᱠᱟᱱᱟ, ᱚᱱᱟ ᱢᱮᱱᱛᱮ ᱫᱷᱚᱵᱚ ᱫᱷᱚᱵᱚ ᱨᱟᱹᱝᱜᱩ ᱨᱟᱹᱝᱜᱩ ᱢᱮᱱ ᱠᱟᱛᱮ ᱜᱮ ᱯᱷᱩᱞ ᱥᱟᱯᱳᱨᱴ ᱫᱚᱵᱚ ᱢᱮᱛᱟᱜ ᱠᱟᱱᱟ᱾ ᱵᱟᱝ ᱫᱚ ᱚᱠᱟᱨᱮ ᱠᱟᱰᱟ ᱨᱚᱯᱚᱜ ᱪᱮ ᱵᱷᱮᱰᱟ ᱨᱚᱯᱚᱜ ᱦᱩᱭᱩᱜ ᱠᱟᱱᱟ, ᱵᱷᱮᱞᱮ ᱞᱮᱞᱮ ᱵᱷᱮᱞᱮ ᱞᱮᱞᱮ ᱜᱷᱤᱲ, ᱯᱷᱩᱞ ᱥᱟᱯᱳᱨᱴ, ᱱᱚᱣᱟ ᱵᱚᱱ ᱢᱮᱱᱮᱫ ᱥᱮ ᱪᱮᱫ ᱵᱚ ᱪᱤᱠᱟᱹᱭᱮᱫᱼᱟ? ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱛᱮᱦᱮᱧ ᱫᱚ ᱦᱩᱱᱟᱹᱝ ᱡᱟᱦᱟᱸᱭ ᱱᱮᱛᱟ, ᱡᱟᱦᱟᱸᱭ ᱢᱚᱱᱛᱨᱤ ᱵᱤᱨᱳᱫᱷ ᱨᱮ ᱡᱟᱦᱟᱸᱭ ᱨᱚᱲ ᱠᱮᱫ, ᱡᱟᱦᱟᱸ ᱟᱵᱚ ᱞᱟᱹᱜᱤᱫ ᱮ ᱨᱚᱲ ᱚᱰᱚᱠ ᱟᱵᱚᱱ ᱠᱟᱱ, ᱟᱵᱚ ᱠᱚ ᱵᱟᱧᱪᱟᱣ ᱞᱟᱹᱜᱤᱫ ᱮ ᱨᱚᱲ ᱡᱚᱝ ᱠᱟᱱ, ᱚᱱᱠᱟᱱ ᱦᱚᱲ ᱫᱚ ᱦᱩᱱᱟᱹᱝ ᱯᱷᱩᱞ ᱥᱟᱯᱳᱨᱴ ᱵᱚ ᱢᱮᱛᱟ ᱠᱚᱣᱟ, ᱯᱷᱩᱞ ᱥᱟᱨᱦᱟᱣ ᱵᱚ ᱢᱮᱛᱟ ᱠᱚᱣᱟ, ᱯᱩᱨᱟᱹ ᱜᱚᱲᱚ ᱵᱚᱱ ᱮᱢᱟ ᱠᱚᱣᱟ᱾ ᱢᱮᱱᱠᱷᱟᱱ ᱛᱮᱦᱮᱧ ᱵᱟᱝ ᱫᱚᱠᱤᱱ ᱱᱮᱛᱟ ᱠᱟᱱ, ᱵᱟᱝ ᱫᱚᱠᱤᱱ ᱢᱚᱱᱛᱨᱤ ᱠᱟᱱ, ᱵᱟᱝ ᱫᱚᱠᱤᱱ ᱠᱟᱰᱟ ᱵᱷᱮᱰᱟ ᱠᱟᱱ, ᱵᱟᱝ ᱫᱚ ᱯᱟᱲᱟ ᱨᱮᱱ ᱥᱤᱢ ᱥᱟᱺᱰᱤ ᱠᱟᱱ, ᱛᱚᱵᱮ ᱛᱮᱦᱮᱧ ᱥᱟᱨᱦᱟᱣ ᱯᱷᱩᱞ ᱥᱟᱯᱳᱨᱴ ᱫᱚ ᱪᱮᱫᱟᱜ ᱟᱨ ᱪᱮᱫ ᱠᱷᱟᱹᱛᱤᱨ? ᱛᱮᱦᱮᱧ ᱩᱱᱤ ᱠᱩᱲᱤ ᱜᱤᱫᱽᱨᱟᱹ ᱡᱟᱦᱟᱸ ᱢᱟ ᱫᱚ, ᱩᱱᱤ ᱛᱚ ᱟᱵᱚ ᱥᱟᱶᱛᱟ ᱨᱤᱱᱤᱡ ᱠᱟᱱ ᱜᱮᱭᱟᱭ᱾ ᱡᱟᱦᱟᱸᱭ ᱵᱞᱚᱜᱟᱨ ᱞᱚᱵᱚ ᱦᱟᱸᱥᱫᱟ, ᱩᱱᱤ ᱦᱚᱸ ᱟᱵᱚ ᱜᱟᱛᱟᱠ ᱨᱤᱱᱤᱡ ᱠᱟᱱ ᱜᱮᱭᱟᱭ, ᱟᱵᱚ ᱥᱟᱱᱛᱟᱲ ᱦᱚᱯᱚᱱ ᱠᱟᱱ ᱜᱮᱭᱟᱭ᱾ ᱢᱮᱱᱠᱷᱟᱱ ᱚᱠᱚᱭ ᱫᱚᱢ ᱥᱟᱨᱦᱟᱣᱮ ᱠᱟᱱᱟ, ᱚᱠᱚᱭ ᱫᱚᱢ ᱥᱟᱯᱳᱨᱴᱟᱭ ᱠᱟᱱᱟ? ᱛᱚᱵᱮ ᱱᱚᱣᱟ ᱤᱫᱤ ᱠᱟᱛᱮ ᱢᱤᱫᱴᱟᱝ ᱠᱟᱛᱷᱟ ᱜᱤᱧ ᱢᱮᱱ ᱛᱟᱵᱚᱱᱟ, ᱡᱟᱦᱟᱸᱭ ᱡᱟᱦᱟᱸᱭ ᱵᱚᱭᱦᱟ ᱠᱚ ᱞᱚᱵᱚ ᱦᱟᱸᱥᱫᱟ ᱤᱫᱤ ᱠᱟᱛᱮ ᱯᱷᱩᱞ ᱥᱟᱯᱳᱨᱴ ᱵᱚ ᱠᱚᱢᱮᱱᱴ ᱮᱫ ᱫᱚ, ᱯᱷᱩᱞ ᱥᱟᱨᱦᱟᱣ ᱵᱚ ᱢᱮᱱᱮᱫ ᱫᱚ, ᱚᱱᱟ ᱡᱟᱭᱜᱟ ᱨᱮ ᱡᱩᱫᱤ ᱞᱚᱵᱚ ᱦᱟᱸᱥᱫᱟ ᱴᱷᱮᱱ ᱡᱩᱫᱤ ᱟᱵᱚ ᱱᱤᱡᱮᱨ ᱦᱚᱯᱚᱱ ᱮᱨᱟ ᱢᱤᱥᱨᱟ ᱜᱮ ᱡᱟᱶᱟᱭ ᱠᱚᱜ ᱠᱷᱟᱱ ᱪᱮᱫ ᱵᱚ ᱢᱮᱛᱟᱭᱟ? ᱮ ᱡᱟᱶᱟᱭ, ᱢᱟᱭᱟ ᱯᱷᱩᱞ ᱥᱟᱯᱳᱨᱴ, ᱮ ᱛᱮᱧᱟᱝ, ᱢᱟᱭᱟ ᱯᱷᱩᱞ ᱥᱟᱯᱳᱨᱴ, ᱱᱚᱣᱟ ᱵᱚᱱ ᱢᱮᱱᱛᱮ ᱵᱟᱵᱚ ᱢᱮᱱᱟ᱾ ᱪᱮᱫᱟᱜ ᱥᱮ ᱩᱱᱤ ᱡᱟᱦᱟᱸᱭ ᱢᱟᱫᱚ ᱫᱚ ᱮᱴᱟᱜ ᱦᱚᱲᱤᱡ ᱦᱚᱯᱚᱱ ᱮᱨᱟ ᱠᱟᱱᱟᱭ, ᱮᱴᱟᱜ ᱦᱚᱲᱤᱡ ᱢᱤᱥᱨᱟ ᱠᱟᱱᱟᱭ᱾ ᱚᱱᱟ ᱢᱮᱱᱛᱮᱜᱮ ᱞᱚᱵᱚ ᱫᱟᱫᱟ ᱱᱚᱜᱼᱚᱭ ᱩᱱᱟᱹᱜ ᱢᱟᱨᱟᱝ ᱫᱩᱱᱤᱭᱟᱹ ᱨᱮ ᱤᱢᱮᱡᱽ ᱪᱮ ᱟᱡᱟᱜ ᱩᱯᱨᱩᱢ ᱢᱮᱱᱟᱜ ᱟᱠᱟᱫ ᱛᱟᱭᱟ᱾ ᱚᱱᱟ ᱛᱮᱜᱮ ᱫᱤᱥᱚᱢ ᱨᱮᱱ ᱦᱚᱲ ᱟᱹᱰᱤ ᱟᱭᱢᱟ ᱥᱟᱜᱟᱞ ᱥᱟᱜᱟᱞ ᱥᱟᱯᱳᱨᱴ ᱨᱮ ᱢᱮᱱᱟᱜ ᱟᱠᱟᱫ ᱠᱚᱣᱟ᱾ ᱚᱱᱟ ᱢᱮᱱᱛᱮ ᱯᱷᱩᱞ ᱥᱟᱯᱳᱨᱴ ᱵᱚ ᱢᱮᱱ ᱠᱟᱫᱟ, ᱱᱚᱣᱟ ᱫᱚ ᱵᱟᱹᱲᱤᱡ ᱜᱮ ᱛᱟᱵᱚᱱᱟ, ᱱᱚᱣᱟ ᱫᱚ ᱜᱟᱹᱞᱛᱤ ᱜᱮ ᱛᱟᱵᱚᱱᱟ, ᱱᱚᱣᱟ ᱫᱚ ᱠᱷᱟᱨᱟᱯ ᱜᱮ ᱛᱟᱵᱚᱱᱟ᱾ ᱛᱚᱵᱮ ᱛᱮᱦᱮᱧ ᱵᱟᱝ ᱫᱚ ᱛᱩᱯᱩᱫ ᱦᱩᱭᱩᱜ ᱠᱟᱱ, ᱵᱟᱝ ᱫᱚ ᱨᱚᱯᱚᱜ ᱦᱩᱭᱩᱜ ᱠᱟᱱ, ᱵᱟᱝ ᱫᱚ ᱱᱮᱛᱟ ᱢᱚᱱᱛᱨᱤ ᱠᱚ ᱵᱤᱨᱳᱫᱷ ᱨᱮᱱᱟᱜ ᱠᱟᱛᱷᱟ ᱢᱮᱱᱚᱜᱚᱜ ᱠᱟᱱ, ᱱᱚᱣᱟ ᱫᱚ ᱟᱪᱟᱨ ᱵᱤᱪᱟᱹᱨ ᱠᱟᱱᱟ ᱛᱟᱵᱚᱱ, ᱢᱤᱫᱴᱟᱝ ᱥᱚᱞᱦᱮ ᱨᱮᱱᱟᱜ ᱠᱟᱱ ᱛᱟᱵᱚᱱᱟ᱾ ᱛᱚᱵᱮ ᱛᱮᱦᱮᱧ ᱩᱱᱠᱤᱱ ᱡᱟᱦᱟᱸ ᱠᱤᱱ ᱵᱟᱹᱲᱤᱡ ᱟᱠᱟᱫ, ᱡᱟᱦᱟᱸ ᱠᱤᱱ ᱵᱷᱩᱞ ᱟᱠᱟᱫ, ᱩᱱᱠᱤᱱ ᱛᱟᱞᱟᱨᱮ ᱵᱷᱩᱞ ᱵᱩᱡᱷᱟᱹᱣ ᱢᱟᱲᱟᱝ ᱞᱮᱠᱟᱱᱟᱜ ᱵᱤᱪᱟᱹᱨ ᱥᱚᱫᱚᱨ ᱢᱟ᱾ ᱟᱵᱚ ᱚᱠᱟ ᱞᱮᱠᱟᱨᱮ ᱩᱱᱠᱤᱱ ᱵᱚ ᱯᱮᱲᱟ ᱠᱤᱱᱟ ᱟᱨ ᱚᱠᱟ ᱞᱮᱠᱟ ᱚᱱᱟ ᱫᱩᱯᱲᱩᱵ ᱨᱮᱱᱟᱜ ᱢᱤᱫᱴᱟᱝ ᱵᱚ ᱥᱟᱨ ᱥᱟᱹᱜᱩᱱᱟ ᱟᱨ ᱚᱠᱟ ᱞᱮᱠᱟ ᱵᱚ ᱜᱮᱞᱮ ᱵᱤᱞᱤ ᱦᱚᱪᱚᱭᱟ, ᱱᱚᱣᱟ ᱵᱚᱱ ᱩᱭᱦᱟᱹᱨᱟ᱾ ᱢᱮᱱᱠᱷᱟᱱ ᱴᱟᱴᱠᱟ ᱥᱚᱴ ᱛᱮ ᱯᱷᱩᱞ ᱥᱟᱯᱳᱨᱴ ᱢᱮᱱ ᱫᱚ ᱟᱹᱰᱤ ᱢᱟᱨᱟᱝ ᱜᱟᱹᱞᱛᱤ ᱠᱟᱱᱟ, ᱟᱹᱰᱤ ᱢᱟᱨᱟᱝ ᱵᱟᱹᱲᱤᱡ ᱠᱟᱱᱟ᱾ ᱡᱩᱫᱤ ᱵᱟᱹᱲᱤᱡ ᱵᱟᱯᱮ ᱢᱚᱱᱮᱭᱟ, ᱟᱯᱮ ᱨᱮᱱ ᱦᱚᱯᱚᱱ ᱮᱨᱟ, ᱟᱯᱮ ᱨᱮᱱ ᱢᱤᱥᱨᱟ ᱡᱩᱫᱤ ᱡᱟᱦᱟᱸ ᱨᱮᱠᱚ ᱡᱟᱶᱟᱭ ᱠᱚᱣᱟ, ᱩᱱᱠᱩ ᱡᱟᱶᱟᱭ ᱠᱚ ᱯᱷᱩᱞ ᱥᱟᱯᱳᱨᱴ ᱢᱮᱛᱟ ᱠᱚᱯᱮ, ᱟᱞᱮᱭᱤᱡ ᱦᱚᱯᱚᱱ ᱮᱨᱟ, ᱟᱞᱮᱭᱤᱡ ᱢᱤᱥᱨᱟ ᱥᱚᱠᱛᱚ ᱜᱩᱰᱟᱹᱭ ᱵᱤᱱ, ᱥᱚᱠᱛᱚ ᱜᱩᱰᱟᱹᱭ ᱵᱤᱱ, ᱱᱚᱣᱟ ᱠᱟᱛᱷᱟ ᱢᱮᱱ ᱫᱟᱲᱮᱭᱟᱜ ᱛᱟᱵᱚᱱ ᱯᱮ᱾ ᱡᱟᱦᱟᱸᱭ ᱠᱚᱯᱮ ᱠᱚᱢᱮᱱᱴ ᱮᱫ ᱫᱚ ᱯᱷᱩᱞ ᱥᱟᱯᱳᱨᱴ ᱵᱟᱯᱮ ᱢᱮᱱ ᱫᱟᱲᱮᱭᱟᱜᱼᱟ᱾ ᱪᱮᱫᱟᱜ ᱥᱮ ᱩᱱ ᱡᱚᱦᱚᱜ ᱫᱚ ᱨᱟᱹᱜᱤ ᱯᱮ ᱵᱩᱡᱷᱟᱹᱣᱟ, ᱞᱚᱵᱚ ᱦᱟᱸᱥᱫᱟ ᱤᱫᱤ ᱠᱟᱛᱮ ᱟᱹᱰᱤ ᱞᱮᱠᱟᱱ ᱠᱟᱛᱷᱟ ᱯᱮ ᱢᱮᱱᱟ, ᱟᱹᱰᱤ ᱞᱮᱠᱟ ᱯᱮ ᱨᱚᱲᱟ, ᱡᱟᱦᱟᱸ ᱨᱮ ᱧᱟᱢ ᱠᱟᱛᱮ ᱪᱮᱴᱟᱜ ᱫᱟᱞ ᱦᱚᱸᱯᱮ ᱫᱤᱲᱦᱟᱹᱣ ᱜᱚᱫᱚᱜᱼᱟ᱾ ᱢᱮᱱᱠᱷᱟᱱ ᱯᱷᱩᱞ ᱥᱟᱯᱳᱨᱴ ᱫᱚ ᱛᱤᱥ ᱦᱚᱸ ᱵᱟᱯᱮ ᱢᱮᱱ ᱫᱟᱲᱮᱭᱟᱜᱼᱟ᱾ ᱯᱷᱩᱞ ᱥᱟᱯᱳᱨᱴ ᱢᱮᱱ ᱨᱮᱱᱟᱜ ᱠᱟᱨᱚᱱ ᱫᱚ ᱮᱴᱟᱜ ᱦᱚᱲᱤᱡ ᱦᱚᱯᱚᱱ ᱮᱨᱟ ᱠᱟᱱᱟᱭ, ᱮᱴᱟᱜ ᱦᱚᱲᱤᱡ ᱢᱤᱥᱨᱟ ᱠᱟᱱᱟᱭ, ᱚᱱᱟ ᱢᱮᱱᱛᱮᱜᱮ ᱞᱚᱵᱚ ᱦᱟᱸᱥᱫᱟ ᱤᱫᱤ ᱠᱟᱛᱮ ᱯᱩᱨᱟᱹ ᱯᱷᱩᱞ ᱥᱟᱯᱳᱨᱴ ᱥᱚᱴ ᱛᱮᱵᱚ ᱠᱚᱢᱮᱱᱴᱮᱜᱼᱟ᱾ ᱛᱚᱵᱮ ᱥᱚᱴ ᱛᱮ ᱠᱚᱢᱮᱱᱴ ᱞᱮᱠᱷᱟᱱ ᱵᱟᱝ ᱜᱟᱱᱚᱜᱼᱟ, ᱟᱹᱰᱤᱜᱟᱱ ᱩᱭᱦᱟᱹᱨ ᱪᱤᱱᱛᱟᱹ ᱵᱷᱟᱵᱽᱱᱟ ᱫᱚᱨᱠᱟᱨᱚᱜ ᱠᱟᱱᱟ᱾ ᱛᱮᱦᱮᱧ ᱡᱩᱫᱤ ᱟᱢ ᱠᱚᱲᱟ ᱯᱟᱦᱴᱟ ᱦᱤᱥᱟᱹᱵ ᱛᱤᱸᱜᱩ ᱠᱟᱛᱮ ᱯᱷᱩᱞ ᱥᱟᱯᱳᱨᱴ ᱮᱢ ᱢᱮᱱ ᱫᱟᱲᱮᱭᱟᱜᱼᱟ, ᱟᱢ ᱱᱟᱥᱮᱱᱟᱜ ᱩᱪᱟᱹᱲ ᱢᱮ ᱡᱟᱭᱜᱟ, ᱱᱟᱥᱮᱱᱟᱜ ᱵᱚᱫᱚᱞ ᱢᱮ ᱡᱟᱭᱜᱟ, ᱠᱩᱲᱤ ᱯᱟᱦᱴᱟ ᱥᱮᱫ ᱨᱮ ᱛᱟᱦᱮᱸ ᱵᱷᱤᱲᱟᱹᱜ ᱢᱮ ᱟᱨ ᱟᱢ ᱟᱹᱱᱤ ᱵᱷᱟᱹᱵᱤ ᱩᱭᱦᱟᱹᱨ ᱢᱮ, ᱡᱟᱦᱟᱸ ᱫᱚ ᱞᱚᱵᱚ ᱦᱟᱸᱥᱫᱟᱧ ᱯᱷᱩᱞ ᱥᱟᱯᱳᱨᱴ ᱮᱫ ᱠᱟᱱ ᱫᱚ, ᱱᱚᱣᱟ ᱨᱮ ᱤᱧᱟᱹᱜ ᱛᱤᱱᱟᱹᱜ ᱜᱩᱱᱦᱟᱹ, ᱛᱤᱱᱟᱹᱜ ᱜᱟᱹᱞᱛᱤ ᱯᱚᱴᱠᱚᱡ ᱚᱰᱚᱠᱚᱜ ᱠᱟᱱᱟ ᱢᱮᱱᱛᱮ ᱟᱵᱚ ᱟᱵᱚ ᱛᱮᱫ ᱛᱮᱵᱚ ᱵᱩᱡᱷᱟᱹᱣ ᱧᱟᱢᱟ᱾ ᱛᱚᱵᱮ ᱛᱮᱦᱮᱧ ᱱᱚᱝᱠᱟᱱᱟᱜ ᱥᱚᱢᱚᱭ ᱨᱮ ᱥᱮᱴᱮᱨ ᱟᱠᱟᱱᱟ, ᱡᱟᱦᱟᱸ ᱫᱚ ᱵᱟᱝ ᱵᱟᱲᱟᱭ ᱧᱟᱢᱚᱜ ᱠᱟᱱᱟ, ᱵᱟᱝ ᱵᱩᱡᱷᱟᱹᱣ ᱧᱟᱢᱚᱜ ᱠᱟᱱᱟ᱾ ᱥᱟᱠᱟᱢ ᱚᱲᱮᱡ ᱦᱩᱭᱩᱜᱼᱟ ᱪᱮ ᱢᱟᱹᱡᱷᱤ ᱵᱟᱵᱟ ᱠᱚᱣᱟᱜ ᱢᱮᱱ ᱞᱮᱠᱟᱛᱮ ᱛᱤᱨᱤ ᱯᱩᱨᱩᱥ ᱞᱮᱠᱟ ᱥᱮᱫᱟᱭ ᱯᱟᱹᱦᱤᱞ ᱞᱮᱠᱟ ᱠᱤᱱ ᱛᱟᱦᱮᱱᱟ᱾ ᱛᱚᱵᱮ ᱛᱮᱦᱮᱧ ᱛᱟᱦᱮᱸ ᱞᱟᱹᱜᱤᱫ ᱟᱵᱚ ᱠᱷᱟᱴᱚ ᱢᱚᱪᱟ ᱛᱮ ᱨᱮᱦᱚᱸ ᱵᱚ ᱠᱚᱢᱮᱱᱴᱟ ᱡᱮ ᱢᱟ ᱥᱮᱫᱟᱭ ᱞᱮᱠᱟ ᱯᱟᱹᱦᱤᱞ ᱞᱮᱠᱟ ᱟᱹᱵᱤᱱ ᱛᱟᱦᱮᱸ ᱢᱤᱫᱚᱜ ᱵᱤᱱ, ᱱᱚᱣᱟ ᱢᱟᱛᱚ ᱚᱠᱚᱭ ᱦᱚᱸ ᱵᱟᱵᱚ ᱢᱮᱱᱮᱜᱼᱟ᱾ ᱠᱷᱟᱹᱞᱤ ᱯᱷᱩᱞ ᱥᱟᱯᱳᱨᱴ, ᱠᱷᱟᱹᱞᱤ ᱯᱷᱩᱞ ᱥᱟᱯᱳᱨᱴ᱾ ᱯᱷᱩᱞ ᱥᱟᱯᱳᱨᱴ ᱫᱚ ᱪᱮᱫ? ᱟᱯᱮ ᱟᱹᱛᱩ ᱨᱮᱱ ᱦᱚᱯᱚᱱ ᱮᱨᱟ ᱢᱤᱥᱨᱟ ᱠᱚ ᱡᱩᱫᱤ ᱚᱱᱠᱟ ᱜᱮᱠᱚ ᱫᱟᱞ ᱠᱚᱣᱟ, ᱛᱚᱞ ᱠᱚᱣᱟ, ᱡᱩᱫᱤ ᱠᱚ ᱪᱷᱟᱹᱲᱩ ᱨᱮᱱᱟᱜ ᱢᱤᱫᱴᱟᱝ ᱦᱚᱨ ᱰᱟᱦᱟᱨ ᱠᱚ ᱩᱫᱩᱜ ᱟᱠᱚᱣᱟ ᱟᱨ ᱠᱚ ᱮᱴᱠᱮᱴᱚᱬᱮ ᱠᱚᱣᱟ, ᱩᱱ ᱡᱚᱦᱚᱜ ᱮᱴᱟᱜ ᱟᱹᱛᱩ ᱨᱤᱱᱤᱡ ᱡᱟᱶᱟᱭ ᱦᱚᱸ, ᱢᱟᱱᱮ ᱱᱤᱡᱮᱨ ᱟᱹᱛᱩ ᱨᱤᱱᱤᱡ ᱠᱩᱲᱤ ᱜᱤᱫᱽᱨᱟᱹ ᱦᱚᱸ ᱡᱩᱫᱤ ᱮᱴᱟᱜ ᱨᱮ ᱡᱟᱶᱟᱭ ᱠᱚᱜᱼᱟ, ᱚᱱᱠᱟ ᱯᱷᱩᱞ ᱥᱟᱯᱳᱨᱴ ᱢᱮᱱ ᱵᱤᱰᱟᱹᱣ ᱢᱮ, ᱟᱹᱛᱩ ᱦᱚᱲ ᱚᱠᱟ ᱞᱮᱠᱟ ᱠᱚ ᱫᱚᱦᱚᱭᱮᱫ ᱢᱮᱭᱟ᱾ ᱛᱚᱵᱮ ᱛᱮᱦᱮᱧ ᱟᱵᱚ ᱱᱟᱯᱟᱭ ᱵᱤᱪᱟᱹᱨ ᱵᱚ ᱫᱚᱦᱚ ᱞᱮᱠᱷᱟᱱ ᱜᱮ ᱟᱹᱰᱤ ᱜᱮ ᱵᱷᱟᱹᱜᱤᱜ ᱛᱟᱵᱚᱱᱟ, ᱟᱹᱰᱤ ᱜᱮ ᱱᱟᱯᱟᱭᱚᱜ ᱛᱟᱵᱚᱱᱟ᱾ ᱛᱚᱵᱮ ᱛᱮᱦᱮᱧ ᱞᱚᱵᱚ ᱦᱟᱸᱥᱫᱟ ᱜᱚᱢᱠᱮ ᱛᱟᱹᱠᱤᱱᱟᱜ ᱡᱟᱦᱟᱸ ᱠᱟᱛᱷᱟ ᱟᱸᱡᱚᱢᱮᱱ, ᱡᱟᱦᱟᱸ ᱠᱟᱛᱷᱟ ᱥᱟᱢᱟᱝᱚᱜ ᱠᱟᱱ, ᱡᱟᱦᱟᱸ ᱢᱟᱹᱡᱷᱤ ᱵᱟᱵᱟ ᱠᱚᱠᱚ ᱢᱮᱱ ᱦᱚᱪᱚᱭᱮᱫ ᱛᱟᱵᱚᱱ ᱡᱮ ᱞᱚᱵᱚ ᱦᱟᱸᱥᱫᱟ ᱫᱚ ᱦᱟᱸᱜ ᱱᱚᱣᱟ ᱫᱩᱯᱲᱩᱵ ᱨᱮ ᱢᱟᱱᱮ ᱟᱹᱠᱤᱱ ᱢᱚᱱᱮ ᱠᱩᱥᱤ ᱵᱟᱹᱱᱩᱜ ᱟᱠᱟᱫ ᱛᱟᱹᱠᱤᱱᱟ, ᱚᱱᱟ ᱢᱮᱱᱛᱮ ᱜᱮ ᱟᱨᱦᱚᱸ ᱢᱟᱲᱟᱝ ᱥᱮᱫ ᱫᱷᱟᱯ ᱵᱤᱪᱟᱹᱨ ᱠᱤᱱ ᱠᱷᱚᱡᱚᱜ ᱠᱟᱱᱟ ᱢᱮᱱᱛᱮ ᱱᱚᱝᱠᱟ ᱜᱮ ᱠᱟᱛᱷᱟ ᱠᱤᱱ ᱟᱹᱨᱩ ᱤᱫᱤᱭᱮᱫᱼᱟ᱾ ᱛᱚᱵᱮ ᱛᱮᱦᱮᱧ ᱱᱚᱣᱟ ᱟᱪᱟᱨ ᱵᱤᱪᱟᱹᱨ ᱢᱟ ᱱᱟᱦᱟᱜ ᱦᱩᱭᱩᱜ ᱜᱮᱭᱟ, ᱮᱠ ᱛᱚ ᱩᱱᱠᱤᱱ ᱠᱤᱱ ᱛᱤᱨᱤ ᱯᱩᱨᱩᱥᱚᱜ ᱜᱮᱭᱟ ᱟᱨ ᱵᱟᱠᱷᱟᱱ ᱥᱟᱠᱟᱢ ᱚᱲᱮᱡ ᱦᱩᱭᱩᱜᱼᱟ᱾ ᱛᱚᱵᱮ ᱚᱱᱟ ᱛᱟᱞᱟᱨᱮ ᱱᱟᱥᱮᱱᱟᱜ ᱠᱚᱲᱟ ᱯᱟᱦᱴᱟ ᱠᱩᱲᱤ ᱯᱟᱦᱴᱟ ᱚᱠᱟ ᱞᱮᱠᱟ ᱠᱚ ᱩᱭᱦᱟᱹᱨ ᱟᱹᱱᱩᱵᱷᱚᱵᱤᱜ ᱠᱟᱱᱟ, ᱚᱱᱟ ᱠᱚᱜᱮ ᱱᱟᱦᱟᱜ ᱤᱧ ᱞᱟᱹᱭ ᱧᱚᱜ ᱟᱯᱮ ᱛᱟᱵᱚᱱᱟ᱾ ᱛᱚᱵᱮ ᱱᱚᱜᱼᱚᱭ ᱡᱮ ᱱᱤᱛᱚᱜᱟᱜ ᱚᱠᱛᱚ ᱨᱮ ᱠᱩᱲᱤ ᱯᱟᱦᱴᱟ ᱨᱮᱱ ᱪᱮᱫ ᱠᱚ ᱩᱭᱦᱟᱹᱨᱚᱜ ᱠᱟᱱᱟ, ᱪᱮᱫ ᱠᱚ ᱢᱮᱱᱮᱜᱼᱟ? ᱩᱱᱤ ᱠᱩᱲᱤ ᱠᱚ ᱢᱮᱛᱟᱭ ᱠᱟᱱᱟ, ᱯᱟᱞᱮᱱᱚᱜ ᱤᱧᱟᱹᱜ ᱩᱭᱦᱟᱹᱨ ᱛᱮ ᱱᱚᱝᱠᱟ ᱦᱚᱸ ᱦᱩᱭᱩᱜ ᱠᱟᱱ ᱜᱮᱪᱚᱝ ᱟᱨ ᱦᱩᱭ ᱫᱟᱲᱮᱭᱟᱜᱼᱟ᱾ ᱵᱤᱴᱤ ᱢᱟ ᱫᱚ ᱪᱮᱫ ᱮᱢ ᱪᱤᱠᱟᱹ ᱠᱮᱜᱼᱟ ᱱᱚᱣᱟ ᱫᱚ? ᱟᱨᱮ ᱵᱟᱯᱞᱟ ᱠᱟᱛᱮ ᱞᱮ ᱵᱤᱫᱟᱹᱭ ᱞᱮᱫ ᱢᱮᱭᱟ ᱡᱟᱦᱟᱸᱭ ᱴᱷᱮᱱ, ᱡᱟᱦᱟᱸ ᱫᱚ ᱞᱚᱵᱚ ᱦᱟᱸᱥᱫᱟ ᱴᱷᱮᱱ᱾ ᱟᱢ ᱪᱮᱫᱟᱜ ᱮᱢ ᱚᱰᱚᱠᱮᱱᱟ? ᱪᱮᱫ ᱠᱷᱟᱹᱛᱤᱨᱮᱢ ᱚᱰᱚᱠᱮᱱᱟ? ᱟᱢᱟᱜ ᱵᱷᱩᱞ ᱛᱟᱦᱮᱸ ᱠᱟᱱ ᱠᱷᱟᱱ, ᱟᱢᱟᱜ ᱵᱟᱹᱲᱤᱡ ᱢᱮᱱᱟᱜ ᱟᱠᱟᱫ ᱠᱷᱟᱱ, ᱫᱮ ᱟᱢᱟᱜ ᱵᱷᱩᱞ ᱵᱟᱹᱲᱤᱡ ᱩᱭᱦᱟᱹᱨ ᱢᱮ, ᱪᱤᱱᱦᱟᱹᱣ ᱢᱮ, ᱟᱨ ᱫᱮ ᱚᱱᱟ ᱡᱟᱶᱟᱭ ᱟᱠᱟᱫ ᱢᱮᱞᱮ ᱡᱟᱦᱟᱸ ᱚᱲᱟᱜ ᱨᱮ ᱞᱚᱵᱚ ᱦᱟᱸᱥᱫᱟ ᱴᱷᱮᱱ, ᱫᱮ ᱛᱟᱦᱮᱱ ᱨᱩᱣᱟᱹᱲ ᱨᱮᱱᱟᱜ ᱟᱢ ᱦᱚᱸ ᱨᱮᱵᱮᱱ ᱢᱮ, ᱨᱮᱵᱮᱱ ᱢᱮ᱾ ᱱᱚᱣᱟ ᱠᱟᱛᱷᱟ ᱠᱚ ᱚᱱᱩᱵᱷᱚᱵᱤᱜ ᱠᱟᱱᱟ᱾ ᱟᱨᱦᱚᱸ ᱱᱚᱣᱟ ᱠᱚᱠᱚ ᱢᱮᱱᱮᱫ ᱜᱮᱪᱚᱝ, ᱢᱟ ᱟᱢ ᱨᱮᱵᱮᱱ ᱢᱮ, ᱡᱟᱦᱟᱸ ᱞᱮᱠᱟ ᱠᱟᱛᱮ ᱜᱮ ᱚᱸᱰᱮ ᱞᱮ ᱨᱚᱦᱚᱭ ᱨᱩᱣᱟᱹᱲ ᱢᱮᱭᱟ, ᱡᱟᱦᱟᱸ ᱞᱮᱠᱟ ᱠᱟᱛᱮ ᱜᱮ ᱚᱸᱰᱮ ᱞᱮ ᱤᱫᱤ ᱨᱩᱣᱟᱹᱲ ᱠᱟᱢᱟ, ᱟᱨ ᱚᱸᱰᱮ ᱜᱮ ᱟᱢ ᱫᱚ ᱛᱟᱦᱮᱱ ᱢᱮ᱾ ᱡᱟᱦᱟᱸ ᱞᱮᱠᱟ ᱦᱩᱭᱩᱜ, ᱚᱱᱟ ᱮᱴᱠᱮᱴᱚᱬᱮ ᱟᱞᱮ ᱞᱮ ᱥᱟᱢᱟᱝᱚᱜᱼᱟ, ᱮᱱᱛᱮ ᱨᱮᱦᱚᱸ ᱢᱟ ᱚᱸᱰᱮ ᱞᱮ ᱨᱚᱦᱚᱭ ᱨᱩᱣᱟᱹᱲ ᱠᱟᱢᱟ, ᱟᱢ ᱨᱮᱵᱮᱱ ᱢᱮ᱾ ᱛᱚᱵᱮ ᱪᱮᱫ ᱪᱤᱠᱟᱹᱜᱼᱟ? ᱢᱟᱫᱚ ᱦᱟᱸᱥᱫᱟ ᱛᱟᱹᱠᱤᱱ ᱦᱚᱸ ᱯᱟᱞᱮᱱ ᱱᱚᱣᱟ ᱠᱤᱱ ᱢᱮᱱᱮᱜᱼᱟ, ᱥᱟᱹᱨᱤᱜᱮ ᱤᱧ ᱡᱩᱫᱤᱧ ᱠᱟᱹᱭ ᱟᱠᱟᱫ ᱠᱷᱟᱱ, ᱠᱟᱹᱭ ᱢᱟᱧ ᱩᱭᱦᱟᱹᱨ ᱜᱮᱭᱟ, ᱩᱨᱩᱢ ᱜᱤᱭᱟᱹᱧ, ᱪᱤᱱᱦᱟᱹᱣ ᱜᱤᱭᱟᱹᱧ, ᱟᱨ ᱱᱚᱜᱼᱚᱭ ᱡᱮ ᱠᱟᱛᱷᱟ ᱥᱟᱢᱟᱝᱚᱜ ᱠᱟᱱ, ᱡᱟᱦᱟᱸ ᱞᱚᱵᱚ ᱦᱟᱸᱥᱫᱟ ᱛᱟᱹᱠᱤᱱᱟᱜ ᱯᱚᱨᱤᱵᱟᱨ ᱨᱮᱱᱟᱜ ᱡᱟᱦᱟᱸ ᱫᱚᱠᱚ ᱮᱴᱠᱮᱴᱚᱬᱮ ᱞᱤᱫᱤᱧ, ᱡᱟᱦᱟᱸ ᱠᱚ ᱱᱟᱦᱟᱪᱟᱨ ᱞᱤᱫᱤᱧ, ᱥᱟᱹᱨᱤᱜᱮ ᱥᱟᱦᱟᱣ ᱜᱮ ᱢᱟᱨᱟᱝ ᱫᱟᱲᱮ ᱫᱚ᱾ ᱪᱮᱫᱟᱜ ᱵᱟᱹᱧ ᱥᱟᱦᱟᱣ ᱞᱮᱜᱼᱟ? ᱪᱮᱫᱟᱜ ᱵᱟᱹᱧ ᱛᱟᱦᱮᱸ ᱩᱨᱤᱡ ᱞᱮᱱᱟ? ᱛᱮᱦᱮᱧ ᱟᱞᱮ ᱤᱫᱤ ᱠᱟᱛᱮ ᱪᱚᱨᱪᱟ ᱪᱟᱞᱟᱜ ᱠᱟᱱᱟ᱾ ᱛᱮᱦᱮᱧ ᱱᱚᱣᱟ ᱪᱚᱨᱪᱟ ᱟᱞᱮ ᱚᱲᱟᱜ ᱦᱚᱲ ᱠᱚᱣᱟᱜ ᱩᱥᱩᱞ ᱵᱚᱦᱚᱜ ᱛᱤᱨᱩᱵᱚᱜ ᱠᱟᱱᱟ, ᱟᱞᱮᱭᱟᱜ ᱢᱟᱱ ᱥᱚᱢᱢᱟᱱ ᱦᱟᱥᱟ ᱫᱷᱩᱲᱤ ᱨᱮ ᱢᱮᱥᱟᱜ ᱠᱟᱱᱟ᱾ ᱵᱟᱝᱟ, ᱚᱲᱟᱜ ᱦᱚᱲ ᱠᱚᱣᱟᱜ ᱠᱟᱛᱷᱟᱧ ᱟᱸᱡᱚᱢᱟ᱾ ᱤᱧ ᱡᱩᱫᱤᱧ ᱠᱟᱹᱭ ᱟᱠᱟᱜᱼᱟ, ᱤᱧ ᱡᱩᱫᱤᱧ ᱵᱷᱩᱞ ᱟᱠᱟᱜᱼᱟ, ᱱᱚᱣᱟ ᱫᱚᱧ ᱩᱨᱩᱢᱮᱜᱼᱟ, ᱱᱚᱣᱟ ᱫᱚᱧ ᱪᱤᱱᱦᱟᱹᱣᱮᱜᱼᱟ᱾ ᱦᱟᱯᱮ, ᱤᱧᱤᱡ ᱡᱟᱶᱟᱭ ᱡᱤᱛᱟᱹ ᱪᱷᱟᱛᱟ ᱫᱟᱨᱮ ᱩᱢᱩᱞ ᱜᱮ ᱤᱧ ᱫᱩᱧ ᱨᱩᱣᱟᱹᱲᱟ, ᱢᱮᱱᱫᱚ ᱞᱚᱵᱚ ᱦᱟᱸᱥᱫᱟ ᱛᱟᱹᱠᱤᱱ ᱴᱷᱮᱱ ᱜᱮ ᱤᱧ ᱫᱩᱧ ᱥᱮᱱ ᱨᱩᱣᱟᱹᱲᱚᱜᱼᱟ᱾ ᱦᱳᱭ ᱢᱟ, ᱨᱚᱦᱚᱭ ᱨᱩᱣᱟᱹᱲ ᱠᱟᱹᱧ ᱯᱮ, ᱤᱧ ᱫᱩᱧ ᱨᱮᱵᱮᱱ ᱠᱟᱱ ᱜᱮᱭᱟ, ᱤᱧ ᱫᱩᱧ ᱛᱟᱦᱮᱱ ᱠᱟᱱ ᱜᱮᱭᱟ᱾ ᱱᱚᱝᱠᱟ ᱜᱮ ᱱᱟᱜ ᱯᱟᱞᱮ ᱠᱚ ᱵᱷᱟᱹᱵᱤᱜ ᱠᱟᱱᱟ᱾ ᱛᱚᱵᱮ ᱚᱱᱟ ᱥᱟᱶ ᱥᱟᱶᱛᱮ ᱠᱚᱲᱟ ᱯᱟᱦᱴᱟ ᱨᱮᱱ ᱪᱮᱫ ᱠᱚ ᱩᱭᱦᱟᱹᱨᱚᱜ ᱠᱟᱱᱟ, ᱪᱮᱫ ᱠᱚ ᱢᱮᱱᱮᱜᱼᱟ, ᱚᱱᱟ ᱦᱚᱸ ᱛᱟᱵᱚᱱᱤᱧ ᱞᱟᱹᱭ ᱧᱚᱜ ᱟᱯᱮᱭᱟ᱾ ᱢᱮᱱᱮᱜᱼᱟ ᱠᱚ ᱯᱟᱞᱮᱱᱚᱜ, ᱱᱚᱣᱟ ᱯᱟᱞᱮᱱ ᱞᱮᱠᱟᱱ ᱠᱟᱛᱷᱟ ᱜᱮ ᱤᱧᱟᱹᱜ ᱩᱭᱦᱟᱹᱨ ᱥᱮᱫ ᱠᱷᱚᱱ᱾ ᱵᱟᱹᱵᱩ ᱞᱚᱵᱚ, ᱩᱭᱦᱟᱹᱨ ᱢᱮ, ᱡᱟᱦᱟᱸᱭ ᱢᱟ ᱫᱚ ᱟᱢ ᱵᱟᱯᱞᱟ ᱠᱟᱛᱮᱢ ᱟᱹᱜᱩ ᱞᱮᱫᱮᱭᱟ, ᱩᱱᱤ 10 ᱵᱚᱪᱷᱚᱨ 10 ᱥᱮᱨᱢᱟ ᱟᱢ ᱴᱷᱮᱱ ᱠᱷᱚᱱ ᱵᱤᱪᱷᱲᱟᱹᱣ ᱠᱟᱛᱮ, ᱟᱢ ᱴᱷᱮᱱ ᱠᱷᱚᱱ ᱥᱟᱦᱟ ᱠᱟᱛᱮ, ᱟᱢ ᱴᱷᱮᱱ ᱠᱷᱚᱱ ᱥᱟᱺᱜᱤᱧ ᱠᱟᱛᱮ ᱚᱠᱟ ᱞᱮᱠᱟᱭ ᱛᱟᱦᱮᱸ ᱠᱟᱱᱟ, ᱤᱫᱩ ᱪᱚᱝ ᱦᱮᱸ ᱪᱚᱝ, ᱵᱟᱝ ᱨᱚᱲᱚᱜᱚᱜᱼᱟ, ᱵᱟᱝ ᱢᱮᱱᱚᱜᱚᱜᱼᱟ᱾ ᱢᱮᱱᱠᱷᱟᱱ ᱡᱟᱦᱟᱸᱭ ᱠᱩᱲᱤ ᱵᱟᱯᱞᱟ ᱠᱟᱛᱮᱢ ᱟᱹᱜᱩ ᱟᱠᱟᱫᱮᱭᱟ, ᱩᱱᱤ ᱟᱢᱟᱜ ᱚᱲᱟᱜ ᱨᱮ ᱵᱟᱝ ᱛᱟᱦᱮᱸ ᱩᱨᱤᱡ ᱠᱟᱛᱮ, ᱡᱚᱠᱷᱚᱱ ᱟᱢᱟᱜ ᱚᱲᱟᱜ ᱵᱟᱹᱜᱤ ᱠᱟᱛᱮ 10 ᱵᱚᱪᱷᱚᱨ 10 ᱥᱮᱨᱢᱟ ᱟᱢ ᱴᱷᱮᱱ ᱠᱷᱚᱱᱮ ᱥᱟᱦᱟ ᱥᱟᱺᱜᱤᱧ ᱟᱠᱟᱱᱟ, ᱩᱱᱤ ᱪᱤᱠᱟᱛᱮᱢ ᱟᱯᱱᱟᱨᱮᱭᱟ? ᱪᱮᱫ ᱞᱟᱹᱜᱤᱫ ᱮᱢ ᱟᱯᱱᱟᱨᱮᱭᱟ? ᱟᱨ ᱫᱤᱥᱚᱢ ᱨᱮ, ᱫᱩᱱᱤᱭᱟᱹ ᱨᱮ ᱟᱢᱟᱜ ᱤᱢᱮᱡᱽ ᱢᱮᱱᱟᱜᱼᱟ, ᱟᱢ ᱠᱚ ᱪᱤᱱᱦᱟᱹᱣ ᱟᱠᱟᱫ ᱢᱮᱭᱟ, ᱟᱢ ᱠᱚ ᱩᱨᱩᱢ ᱟᱠᱟᱫ ᱢᱮᱭᱟ, ᱟᱢ ᱵᱮᱥ ᱴᱷᱤᱠ ᱠᱚ ᱴᱷᱤᱠᱟᱹ ᱟᱠᱟᱫ ᱢᱮᱭᱟ᱾ ᱟᱨ ᱱᱩᱭᱮᱢ ᱵᱟᱹᱜᱤ ᱞᱮᱠᱷᱟᱱ ᱪᱮᱫ ᱫᱩᱱᱤᱭᱟᱹ ᱨᱮ ᱠᱩᱲᱤ ᱠᱚᱢ ᱜᱮᱭᱟ ᱠᱚ? ᱫᱩᱱᱤᱭᱟᱹ ᱨᱮ ᱵᱟᱹᱦᱩ ᱵᱟᱠᱚ ᱧᱟᱢᱚᱜᱼᱟ? ᱟᱨᱮ ᱟᱢ ᱵᱟᱠᱷᱨᱟ ᱫᱚ ᱵᱟᱹᱦᱩ ᱥᱟᱜᱟᱞ ᱥᱟᱜᱟᱞ, ᱥᱟᱜᱟᱞ ᱥᱟᱜᱟᱞ᱾ ᱱᱤᱛ ᱡᱩᱫᱤᱢ ᱢᱮᱱᱟ, ᱱᱤᱛᱚᱜ ᱜᱮ ᱠᱚᱴᱟ ᱪᱟᱣᱞᱮ ᱟᱛᱟᱝ ᱠᱮᱫ ᱞᱮᱠᱟ ᱡᱚᱛᱚ ᱦᱚᱲ ᱞᱟᱭᱤᱱ ᱠᱟᱛᱮᱧ ᱟᱹᱜᱩ ᱠᱚᱣᱟ, ᱢᱮᱱᱠᱷᱟᱱ ᱱᱩᱭ ᱢᱟ ᱫᱚ ᱴᱳᱴᱟᱞᱤ ᱟᱞᱚᱢ ᱫᱚᱦᱚ ᱨᱩᱣᱟᱹᱲᱮᱭᱟ, ᱟᱞᱚᱢ ᱟᱹᱜᱩᱭᱮᱭᱟ, ᱮᱨᱟ ᱢᱮᱱᱛᱮ ᱟᱞᱚᱢ ᱨᱤᱥᱤᱵᱷᱮᱭᱟ᱾ ᱱᱚᱣᱟ ᱫᱚ ᱟᱠᱚ ᱚᱲᱟᱜ ᱦᱚᱲ ᱠᱚ ᱢᱮᱱᱮᱜᱼᱟ, ᱡᱟᱦᱟᱸ ᱫᱚ ᱞᱚᱵᱚ ᱦᱟᱸᱥᱫᱟᱜ ᱛᱮᱠᱚ ᱚᱲᱟᱜ ᱦᱚᱲ ᱠᱚ ᱢᱮᱱᱮᱜᱼᱟ, ᱯᱟᱞᱮᱱᱚᱜ ᱤᱧᱟᱹᱜ ᱩᱭᱦᱟᱹᱨ ᱛᱮ, ᱤᱧᱟᱹᱜ ᱵᱷᱟᱹᱵᱤ ᱛᱮ᱾ ᱛᱚᱵᱮ ᱚᱱᱟ ᱥᱟᱶ ᱥᱟᱶᱛᱮ ᱱᱚᱣᱟ ᱠᱟᱛᱷᱟ ᱟᱨᱦᱚᱸ ᱢᱮᱱᱚᱜᱚᱜᱼᱟ, ᱟᱡ ᱫᱟᱹᱭᱟᱜ, ᱡᱟᱦᱟᱸᱭ ᱫᱚ ᱥᱳᱥᱟᱞ ᱢᱤᱰᱤᱭᱟ ᱨᱮᱱᱟᱜ ᱠᱟᱛᱷᱟ ᱦᱤᱥᱟᱹᱵ ᱛᱮ ᱢᱟᱥᱴᱟᱨ ᱢᱟᱭᱤᱱᱰ ᱡᱟᱦᱟᱸᱭ ᱵᱚ ᱢᱮᱛᱟᱭ ᱠᱟᱱᱟ, ᱴᱷᱩᱲᱤ ᱢᱟᱹᱭ, ᱴᱷᱩᱲᱤ ᱢᱟᱹᱭ, ᱡᱟᱦᱟᱸ ᱫᱚ ᱟᱥᱟ ᱢᱩᱨᱢᱩ᱾ ᱟᱥᱟ ᱢᱩᱨᱢᱩ ᱦᱚᱸ ᱯᱟᱞᱮ ᱱᱚᱣᱟ ᱟᱡ ᱟᱡᱛᱮ ᱢᱮᱱᱚᱜᱚᱜ ᱠᱟᱱᱟᱭ, ᱟᱨᱮ ᱢᱮᱛᱟᱭ ᱠᱟᱱ ᱜᱮᱪᱚ ᱟᱡᱤᱡ ᱵᱚᱠᱚᱛ ᱠᱚᱲᱟ ᱞᱚᱵᱚ ᱦᱟᱸᱥᱫᱟ, "ᱵᱟᱹᱵᱩ, ᱵᱮᱴᱟ, ᱵᱮᱥ ᱴᱷᱤᱠᱤᱧ ᱵᱩᱡᱷᱟᱹᱣᱟᱢ ᱠᱟᱱᱟ, ᱟᱢ ᱡᱩᱫᱤ ᱱᱩᱭ ᱢᱟᱫᱚᱢ ᱟᱹᱜᱩ ᱨᱩᱣᱟᱹᱲᱮᱭᱟ", ᱩᱱᱤ, ᱱᱚᱣᱟ ᱫᱚ ᱦᱟᱸᱜ ᱟᱥᱟ ᱢᱩᱨᱢᱩ ᱴᱷᱩᱲᱤ ᱢᱟᱹᱭᱟᱜ ᱢᱮᱱ, ᱤᱧᱟᱹᱜ ᱦᱤᱥᱟᱹᱵ ᱛᱮᱫᱚ, ᱤᱧᱟᱹᱜ ᱟᱹᱱᱤᱵᱟᱹᱵᱤ ᱛᱮ, "ᱵᱟᱹᱵᱩ ᱞᱚᱵᱚ, ᱟᱢ ᱡᱩᱫᱤ ᱱᱩᱭ ᱴᱷᱩᱲᱤ ᱢᱟᱹᱭᱮᱢ ᱟᱹᱜᱩ ᱨᱩᱣᱟᱹᱲᱮᱭᱟ, ᱱᱩᱭ ᱡᱩᱫᱤ ᱮᱨᱟ ᱢᱮᱱᱛᱮᱢ ᱜᱨᱚᱦᱚᱬᱮᱭᱟ, ᱛᱚᱵᱮ ᱫᱟᱹᱭ ᱛᱮᱧᱟᱝ ᱥᱟᱹᱜᱟᱹᱭ ᱫᱚ ᱛᱚᱯᱟᱜ ᱜᱤᱰᱤ ᱠᱟᱜ ᱢᱮ, ᱦᱤᱲᱤᱧ ᱠᱟᱜ ᱢᱮ᱾ ᱡᱩᱫᱤ ᱢᱟᱫᱚᱢ ᱦᱤᱲᱤᱧᱮ ᱠᱟᱱᱟ, ᱮᱱᱠᱷᱟᱱ ᱟᱹᱞᱤᱧ ᱢᱮᱱᱟᱜ ᱟᱠᱟᱫ ᱞᱤᱧᱟ᱾ ᱡᱩᱫᱤ ᱢᱟᱫᱚᱢ ᱟᱹᱜᱩᱭᱮ ᱠᱟᱱᱟ, ᱛᱮᱦᱮᱧ ᱠᱷᱚᱱ ᱫᱚ, ᱱᱤᱛ ᱠᱷᱚᱱ ᱜᱮ ᱟᱢ ᱫᱟᱹᱭ ᱟᱨ ᱟᱢ ᱛᱮᱧᱟᱝ ᱫᱚᱠᱤᱱ ᱜᱚᱡ ᱥᱟᱹᱨᱤᱭᱮᱱᱟ᱾" ᱱᱚᱣᱟ ᱦᱟᱸᱜ ᱢᱮᱱᱚᱜᱚᱜ ᱠᱟᱱᱟ ᱯᱟᱞᱮ, ᱟᱨᱮ ᱢᱮᱱᱮᱫ ᱜᱮ ᱪᱚᱝ ᱱᱩᱭ ᱴᱷᱩᱲᱤ ᱢᱟᱹᱭ, ᱡᱟᱦᱟᱸ ᱫᱚ ᱞᱚᱵᱚ ᱟᱡ ᱫᱟᱹᱭ ᱟᱥᱟ ᱢᱩᱨᱢᱩ᱾ ᱛᱚᱵᱮ ᱛᱮᱦᱮᱧ ᱠᱟᱛᱷᱟ ᱢᱟ ᱦᱟᱱᱛᱮ ᱱᱟᱛᱮ ᱱᱟᱦᱟᱜ ᱫᱟᱹᱲ ᱜᱮᱭᱟ᱾ ᱦᱟᱹᱱᱤ ᱢᱮᱱᱟᱭ ᱢᱟ ᱨᱚᱦᱚᱭ ᱨᱩᱣᱟᱹᱲ ᱢᱮᱭᱟᱞᱮ, ᱱᱟᱹᱠᱩ ᱠᱚ ᱢᱮᱱᱟ ᱩᱱᱤ ᱫᱚ ᱟᱞᱚᱢ ᱨᱤᱥᱤᱵᱷᱮᱭᱟ, ᱟᱢᱮᱢ ᱨᱤᱥᱤᱵᱷᱮ ᱠᱷᱟᱱ ᱟᱨᱮ ᱚᱲᱟᱜ ᱠᱷᱚᱱ ᱜᱷᱚᱨ ᱜᱩᱥᱴᱤ ᱠᱷᱚᱱ ᱞᱮ ᱟᱞᱟᱜᱽ ᱠᱟᱢᱟ, ᱵᱷᱤᱱᱟᱹ ᱢᱮᱭᱟᱞᱮ᱾ ᱱᱚᱣᱟ ᱦᱚᱸ ᱢᱮᱱᱚᱜᱚᱜ ᱜᱮᱪᱚᱝ, ᱢᱮᱱᱚᱜᱚᱜ ᱠᱟᱱ ᱜᱮᱪᱚᱝ᱾ ᱡᱚᱠᱷᱚᱱ 10 ᱥᱟᱞ 10 ᱵᱚᱪᱷᱚᱨ ᱟᱢ ᱵᱟᱹᱜᱤ ᱠᱟᱛᱮ ᱥᱟᱦᱟ ᱟᱠᱟᱱᱟᱭ, ᱥᱟᱺᱜᱤᱧ ᱟᱠᱟᱱᱟᱭ, ᱚᱠᱟ ᱞᱮᱠᱟᱭ ᱛᱟᱦᱮᱸ ᱠᱟᱱᱟ, ᱢᱮᱱᱠᱷᱟᱱ ᱛᱮᱦᱮᱧ ᱩᱱᱤ ᱡᱩᱫᱤᱢ ᱟᱹᱜᱩ ᱨᱩᱣᱟᱹᱲᱮᱭᱟ, ᱟᱵᱚᱣᱟᱜ ᱱᱚᱣᱟ ᱩᱥᱩᱞ ᱵᱚᱦᱚᱜ ᱫᱤᱥᱚᱢ ᱦᱚᱲ ᱥᱟᱢᱟᱝ ᱨᱮ ᱛᱤᱨᱩᱵᱚᱜᱼᱟ ᱟᱨ ᱟᱵᱚᱣᱟᱜ ᱢᱟᱱ ᱥᱚᱢᱢᱟᱱ ᱦᱟᱥᱟ ᱫᱷᱩᱲᱤ ᱨᱮ ᱢᱮᱥᱟᱜ ᱛᱟᱵᱚᱱᱟ, ᱦᱟᱥᱟ ᱢᱟᱹᱴᱤ ᱨᱮ ᱢᱮᱥᱟᱜ ᱛᱟᱵᱚᱱᱟ᱾ ᱱᱚᱝᱠᱟ ᱜᱮ ᱵᱟᱨ ᱯᱟᱦᱴᱟ ᱥᱮᱫᱟᱜ ᱟᱹᱱᱤᱵᱟᱹᱵᱤ ᱯᱟᱞᱮ ᱢᱮᱱᱟᱜᱼᱟ᱾ ᱦᱮᱰᱮᱡᱚᱜ ᱠᱟᱱᱟ, ᱛᱤᱠᱤᱜ ᱠᱟᱱᱟ, ᱛᱟᱨᱟᱞ ᱵᱟᱥᱟᱞ ᱛᱟᱥᱮᱜ ᱠᱟᱱᱟ᱾ ᱡᱟᱦᱟᱸ ᱫᱚ ᱱᱤᱛᱚᱜ ᱞᱚᱵᱚ ᱦᱟᱸᱥᱫᱟ ᱛᱤᱠᱤᱱ ᱢᱟᱲᱟᱝ ᱥᱮᱫ ᱪᱮᱫ ᱠᱤᱱ ᱪᱤᱠᱟᱹᱭᱟ, ᱪᱮᱫ ᱵᱟᱹᱠᱤᱱ ᱪᱤᱠᱟᱹᱭᱟ, ᱥᱟᱠᱟᱢ ᱚᱲᱮᱡ ᱦᱩᱭᱩᱜᱼᱟ ᱪᱮ ᱮᱨᱟ ᱢᱮᱱᱛᱮ ᱠᱤᱱ ᱜᱨᱚᱦᱚᱬᱮᱭᱟ, ᱱᱚᱣᱟ ᱦᱚᱸ ᱵᱟᱝ ᱞᱟᱹᱭᱚᱜ ᱠᱟᱱᱟ᱾ ᱛᱚᱵᱮ ᱱᱚᱜᱼᱚ ᱡᱮ ᱠᱚᱲᱟ ᱯᱟᱦᱴᱟ ᱠᱩᱲᱤ ᱯᱟᱦᱴᱟ ᱠᱟᱛᱷᱟ ᱨᱚᱲᱚᱜᱚᱜ ᱠᱟᱱ ᱟᱨ ᱥᱟᱭᱤᱰ ᱥᱮᱫ ᱠᱷᱚᱱ ᱥᱟᱨᱦᱟᱣ ᱥᱟᱨᱦᱟᱣ ᱢᱮᱱᱚᱜᱚᱜ ᱠᱟᱱ, ᱛᱚᱵᱮ ᱱᱚᱣᱟ ᱨᱮ ᱪᱮᱫ ᱥᱟᱵ ᱨᱟᱠᱟᱵᱚᱜᱼᱟ ᱵᱟᱵᱚ ᱢᱮᱱ ᱫᱟᱲᱮᱭᱟᱜ ᱠᱟᱱᱟ᱾ ᱛᱚᱵᱮ ᱤᱧ ᱫᱚᱧ ᱢᱮᱱ ᱛᱟᱵᱚᱱᱟ, ᱠᱚᱲᱟ ᱯᱟᱦᱴᱟ ᱢᱟᱹᱡᱷᱤ ᱠᱩᱲᱤ ᱯᱟᱦᱴᱟ ᱢᱟᱹᱡᱷᱤ ᱡᱩᱫᱤ ᱠᱤᱱ ᱴᱷᱤᱠ ᱜᱮ ᱛᱟᱵᱚᱱᱟ, ᱴᱷᱤᱠ ᱜᱮᱭᱟ ᱠᱤᱱ ᱛᱟᱵᱚᱱ, ᱮᱱᱠᱷᱟᱱ ᱥᱟᱞᱟ ᱥᱚᱦᱮ ᱥᱟᱵ ᱨᱟᱠᱟᱵ ᱫᱟᱲᱮᱭᱟᱜᱼᱟ ᱠᱤᱱ, ᱡᱟᱦᱟᱸ ᱫᱚ ᱛᱤᱨᱤ ᱯᱩᱨᱩᱥ ᱥᱟᱹᱜᱟᱹᱭ ᱫᱚᱦᱲᱟ ᱛᱮ ᱡᱚᱲᱟᱣ ᱞᱟᱹᱜᱤᱫ ᱛᱮ᱾ ᱟᱨ ᱥᱟᱠᱟᱢ ᱚᱲᱮᱡ ᱜᱮ ᱦᱩᱭᱩᱜᱼᱟ, ᱮᱱᱠᱷᱟᱱ ᱚᱴᱳᱢᱮᱴᱤᱠ ᱟᱯᱮ ᱴᱷᱤᱠ ᱟᱠᱟᱫ ᱛᱟᱵᱚᱱ ᱯᱮ, ᱱᱚᱣᱟ ᱫᱚ ᱢᱟᱥᱴᱟᱨ ᱢᱟᱭᱤᱱᱰ ᱩᱱᱤᱭᱟᱜ ᱠᱟᱹᱢᱤ ᱠᱟᱱᱟ, ᱩᱱᱤᱭᱟᱜ ᱪᱟᱞ ᱠᱟᱱᱟ᱾ ᱚᱠᱚᱭᱟᱜ? ᱟᱨᱮ ᱴᱷᱩᱲᱤ ᱢᱟᱹᱭᱟᱜ, ᱟᱥᱟ ᱢᱩᱨᱢᱩᱣᱟᱜ᱾ ᱡᱚᱛᱚ ᱠᱚ ᱵᱟᱲᱟᱭ ᱠᱟᱜᱼᱟ, ᱟᱥᱟ ᱢᱩᱨᱢᱩ ᱫᱚ, ᱴᱷᱩᱲᱤ ᱢᱟᱹᱭ ᱫᱚ ᱚᱱᱟ ᱠᱷᱮᱲᱮ ᱯᱮᱴᱮ ᱨᱤᱱᱤᱡ ᱢᱟᱥᱴᱟᱨ ᱢᱟᱭᱤᱱᱰ ᱠᱟᱱᱟ ᱢᱮᱱᱛᱮ ᱟᱹᱰᱤ ᱟᱭᱢᱟ ᱦᱚᱲ ᱯᱮ ᱢᱮᱱ ᱛᱟᱵᱚᱱᱟ, ᱟᱹᱰᱤ ᱟᱭᱢᱟ ᱦᱚᱲ ᱯᱮ ᱨᱚᱲ ᱛᱟᱵᱚᱱᱟ᱾ ᱛᱚᱵᱮ ᱚᱱᱟ ᱢᱮᱱᱛᱮ ᱜᱮ ᱤᱧ ᱦᱚᱧ ᱢᱮᱱᱮᱫ ᱛᱟᱵᱚᱱᱟ, ᱡᱩᱫᱤ ᱥᱟᱠᱟᱢ ᱚᱲᱮᱡ ᱜᱮ ᱦᱩᱭᱩᱜᱼᱟ, ᱮᱱᱠᱷᱟᱱ ᱢᱟᱥᱴᱟᱨ ᱢᱟᱭᱤᱱᱰ ᱫᱚ ᱩᱱᱤ ᱜᱮᱵᱚᱱ ᱫᱳᱥᱤᱭᱟ, ᱡᱟᱦᱟᱸᱭ ᱫᱚ ᱴᱷᱩᱲᱤ ᱢᱟᱹᱭ᱾ ᱟᱨ ᱡᱩᱫᱤ ᱥᱟᱠᱟᱢ ᱚᱲᱮᱡ ᱦᱩᱭ ᱠᱟᱛᱮ ᱩᱱᱤ ᱢᱟᱫᱚᱣᱟᱜ ᱢᱟᱱ ᱥᱚᱢᱢᱟᱱ ᱦᱟᱥᱟ ᱫᱷᱩᱲᱤ ᱨᱮ ᱢᱮᱥᱟᱭᱮᱱ ᱜᱮᱭᱟ, ᱛᱚᱵᱮ ᱱᱚᱣᱟ ᱨᱤᱱᱤᱡ ᱫᱟᱭ ᱫᱟᱭᱤᱛᱛᱚ ᱦᱩᱭᱩᱜᱼᱟᱭ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱱᱚᱣᱟ ᱨᱤᱱᱤᱡ ᱫᱟᱹᱭ ᱫᱚᱭ ᱦᱩᱭᱩᱜᱼᱟ, ᱱᱚᱣᱟ ᱨᱤᱱᱤᱡ ᱵᱷᱟᱹᱜᱤᱫᱟᱨ ᱫᱚ ᱦᱩᱭᱩᱜᱼᱟ᱾ ᱫᱟᱭᱤᱛᱛᱚ ᱫᱚ ᱩᱱᱤᱭᱟᱜ ᱠᱟᱱᱟ ᱟᱨ ᱜᱟᱹᱞᱛᱤ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱᱟᱜ᱾ ᱪᱮᱠᱟᱛᱮ ᱟᱨ ᱪᱮᱫ ᱞᱮᱠᱟᱨᱮ? ᱡᱟᱦᱟᱸᱭ ᱴᱷᱩᱲᱤ ᱢᱟᱹᱭ ᱟᱵᱚ ᱵᱚ ᱵᱟᱲᱟᱭ ᱠᱟᱱ ᱫᱚ, ᱡᱟᱦᱟᱸᱭ ᱟᱥᱟ ᱢᱩᱨᱢᱩ ᱟᱵᱚ ᱵᱚ ᱴᱷᱤᱠᱟᱹᱭ ᱠᱟᱱ ᱫᱚ, ᱩᱱᱤ ᱫᱚᱭ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱥᱚᱵᱷᱟᱯᱚᱛᱤ᱾ ᱛᱚᱵᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱡᱟᱦᱟᱸᱭ ᱨᱚᱲ ᱨᱟᱠᱟᱵᱮᱫ ᱛᱟᱦᱮᱸᱫ, ᱡᱟᱦᱟᱸᱭ ᱢᱮᱱᱮᱫ ᱛᱟᱦᱮᱸᱫ, ᱨᱚᱜᱚᱲᱮ ᱨᱚᱲᱮᱫ ᱛᱟᱦᱮᱸᱫ, ᱛᱚᱵᱮ ᱚᱱᱟ ᱵᱷᱤᱛᱤᱨ ᱠᱷᱚᱱ ᱢᱤᱫᱴᱟᱝ ᱡᱤᱱᱤᱥ ᱫᱚ ᱟᱫᱚᱜᱼᱟ, ᱢᱩᱪᱟᱹᱫᱚᱜᱼᱟ, ᱪᱟᱵᱟᱜᱼᱟ᱾ ᱚᱠᱟ? ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱠᱚ ᱢᱮᱱᱟ, ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱪᱟᱥᱵᱟᱥ, ᱨᱳᱡᱽᱜᱟᱨ᱾ ᱛᱚᱵᱮ ᱚᱱᱮ ᱡᱮ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ ᱮ ᱢᱮᱱ ᱠᱮᱫ ᱫᱚ, ᱤᱱᱟᱹ ᱯᱚᱨᱮ ᱟᱵᱟᱫᱤ ᱢᱮᱱ ᱠᱮᱫ ᱫᱚᱭ, ᱛᱚᱵᱮ ᱤᱡᱽᱡᱚᱛ ᱛᱮᱫ, ᱡᱟᱦᱟᱸ ᱢᱤᱫᱴᱟᱝ ᱯᱟᱨᱴᱥ ᱛᱮᱫ, ᱚᱱᱟ ᱫᱚ ᱟᱠᱚᱣᱟᱜ ᱢᱚᱪᱟ ᱠᱷᱚᱱ ᱯᱷᱟᱹᱱᱴᱤᱞ ᱚᱰᱚᱠᱚᱜᱼᱟ, ᱢᱟᱱᱮ ᱫᱚ ᱪᱟᱵᱟ ᱩᱛᱟᱹᱨᱚᱜᱼᱟ, ᱢᱩᱪᱟᱹᱫ ᱩᱛᱟᱹᱨᱚᱜᱼᱟ᱾ ᱟᱨ ᱵᱟᱠᱚ ᱢᱮᱱ ᱫᱟᱲᱮᱭᱟᱜᱼᱟ, ᱵᱟᱠᱚ ᱨᱚᱲ ᱨᱟᱠᱟᱵ ᱫᱟᱲᱮᱭᱟᱜᱼᱟ᱾ ᱡᱩᱫᱤ ᱟᱠᱚ ᱠᱚ ᱩᱭᱦᱟᱹᱨ ᱜᱮᱭᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ, ᱡᱮ ᱟᱵᱚ ᱡᱟᱦᱟᱸ ᱵᱚ ᱨᱚᱲ ᱠᱟᱱ ᱫᱚ, ᱡᱟᱦᱟᱸ ᱵᱚ ᱨᱚᱜᱚᱲᱮᱫ ᱫᱚ, ᱱᱚᱣᱟ ᱫᱚ ᱟᱵᱚ ᱵᱚ ᱥᱟᱵ ᱥᱟᱹᱨᱤᱭᱟ, ᱱᱚᱣᱟ ᱵᱚ ᱥᱟᱵ ᱨᱟᱠᱟᱵᱟ, ᱡᱩᱫᱤ ᱱᱚᱣᱟ ᱠᱚ ᱩᱭᱦᱟᱹᱨᱟ, ᱮᱱᱠᱷᱟᱱ ᱢᱟ ᱱᱟᱦᱟᱜ ᱥᱟᱠᱟᱢ ᱚᱲᱮᱡ ᱵᱟᱝ ᱦᱩᱭᱩᱜᱼᱟ, ᱡᱟᱦᱟᱸ ᱫᱚ ᱞᱚᱵᱚ ᱟᱨ ᱢᱟᱫᱚ ᱛᱟᱹᱠᱤᱱ ᱫᱚ ᱛᱤᱨᱤ ᱯᱩᱨᱩᱥ ᱞᱮᱠᱟ ᱠᱤᱱ ᱛᱟᱦᱮᱱᱟ᱾ ᱛᱚᱵᱮ ᱤᱧᱟᱹᱜ ᱩᱭᱦᱟᱹᱨ ᱟᱹᱱᱤ ᱵᱷᱟᱹᱵᱤ ᱛᱮ ᱞᱚᱵᱚ ᱫᱚ ᱩᱱᱤ ᱢᱟ ᱫᱚᱭ ᱵᱟᱭ ᱨᱤᱥᱤᱵᱷᱮᱭᱟ, ᱵᱟᱭ ᱜᱨᱚᱦᱚᱬᱮᱭᱟ ᱮᱨᱟ ᱢᱮᱱᱛᱮ, ᱟᱨ ᱯᱟᱹᱦᱤᱞ ᱞᱮᱠᱟ ᱥᱮᱫᱟᱭ ᱞᱮᱠᱟ ᱛᱤᱨᱤ ᱯᱩᱨᱩᱥ ᱦᱚᱸ ᱵᱟᱹᱠᱤᱱ ᱛᱟᱦᱮᱱᱟ ᱢᱮᱱᱛᱮ ᱤᱧ ᱢᱟᱧ ᱩᱭᱦᱟᱹᱨᱚᱜ ᱠᱟᱱᱟ᱾ ᱡᱩᱫᱤ ᱟᱡ ᱫᱟᱹᱭᱮ ᱢᱮᱱᱟ, ᱴᱷᱩᱲᱤ ᱢᱟᱹᱭᱮ ᱢᱮᱱᱟ, ᱟᱥᱟ ᱢᱩᱨᱢᱩᱭ ᱢᱮᱱᱟ, ᱢᱟ ᱵᱟᱹᱵᱩ, ᱟᱡ ᱮ ᱠᱟᱹᱭ ᱟᱠᱟᱫ, ᱟᱡ ᱮ ᱵᱷᱩᱞ ᱟᱠᱟᱫ, ᱟᱡ ᱮ ᱜᱩᱱᱟᱹ ᱟᱠᱟᱫ, ᱟᱡ ᱛᱮ ᱴᱷᱤᱠᱟᱹᱭᱟ ᱡᱚᱠᱷᱚᱱ, ᱢᱟ ᱱᱩᱭ ᱦᱚᱸ ᱜᱨᱚᱦᱚᱬᱮᱢ, ᱱᱩᱭ ᱦᱚᱸᱭ ᱮᱨᱟ ᱠᱟᱱ ᱜᱮᱭᱟ, ᱱᱩᱭ ᱦᱚᱸ ᱟᱢᱤᱡ ᱵᱟᱹᱦᱩ ᱠᱟᱱ ᱜᱮᱭᱟᱭ, ᱢᱟ ᱜᱨᱚᱦᱚᱬᱮᱢ᱾ ᱡᱩᱫᱤ ᱟᱡ ᱫᱟᱹᱭᱮ ᱢᱮᱱᱟ, ᱮᱱᱠᱷᱟᱱ ᱱᱚᱣᱟ ᱫᱚ ᱥᱚᱞᱵᱷᱚᱜᱼᱟ, ᱥᱚᱢᱟᱫᱷᱟᱱᱚᱜᱼᱟ, ᱛᱤᱨᱤ ᱯᱩᱨᱩᱥ ᱞᱮᱠᱟ ᱠᱤᱱ ᱛᱟᱦᱮᱱᱟ᱾ ᱡᱩᱫᱤ ᱟᱡ ᱫᱟᱹᱭ ᱜᱮ ᱢᱟᱥᱴᱟᱨ ᱢᱟᱭᱤᱱᱰ ᱮ ᱪᱟᱞᱟᱣᱟ, ᱟᱡ ᱨᱤᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚ, ᱛᱟᱭᱚᱢ ᱫᱟᱨᱟᱢ ᱡᱟᱦᱟᱸ ᱛᱤᱱᱟᱹᱜ ᱜᱮ ᱱᱚᱝᱠᱟ ᱜᱚᱢᱠᱮ ᱠᱚ, ᱩᱱᱠᱩ ᱠᱚᱣᱟᱜ ᱥᱤᱞᱜᱟᱹᱣ ᱛᱮ ᱡᱩᱫᱤ ᱞᱚᱵᱚ ᱦᱟᱸᱥᱫᱟᱭ ᱪᱟᱞᱟᱜᱼᱟ, ᱮᱱᱠᱷᱟᱱ ᱚᱴᱳᱢᱮᱴᱤᱠ ᱥᱟᱠᱟᱢ ᱚᱲᱮᱡ ᱜᱮ ᱦᱩᱭᱩᱜᱼᱟ᱾ ᱛᱤᱥ ᱨᱮᱦᱚᱸ ᱛᱤᱨᱤ ᱯᱩᱨᱩᱥ ᱫᱚ ᱵᱟᱹᱠᱤᱱ ᱵᱮᱱᱟᱣ ᱫᱟᱲᱮᱭᱟᱜᱼᱟ᱾ ᱛᱮᱦᱮᱧ ᱫᱚᱵᱚ ᱧᱮᱞᱟ, ᱥᱚᱵᱷᱟᱯᱚᱛᱤ ᱠᱟᱱᱟᱭ ᱥᱮᱸᱜᱮᱞ ᱨᱤᱱᱤᱡ, ᱡᱟᱦᱟᱸᱭ ᱫᱚ ᱴᱷᱩᱲᱤ ᱢᱟᱹᱭ ᱟᱥᱟ ᱢᱩᱨᱢᱩ᱾ ᱡᱚᱠᱷᱚᱱ ᱱᱩᱭᱟᱜ ᱠᱟᱛᱷᱟ ᱰᱷᱮᱨ ᱛᱮ ᱪᱚᱨᱪᱟᱜ ᱠᱟᱱᱟ, ᱤᱧ ᱦᱚᱸ ᱫᱩᱠᱤᱧ ᱵᱩᱡᱷᱟᱹᱣᱮᱫᱼᱟ, ᱤᱧ ᱦᱚᱸ ᱫᱩᱠᱤᱧ ᱵᱩᱡᱷᱟᱹᱣᱮᱫᱼᱟ᱾ ᱚᱱᱟ ᱢᱮᱱᱛᱮᱜᱮ ᱫᱩᱠ ᱥᱚᱫᱚᱨ ᱥᱟᱶ ᱥᱟᱶᱛᱮ ᱠᱚᱲᱟ ᱯᱟᱦᱴᱟ ᱠᱩᱲᱤ ᱯᱟᱦᱴᱟ ᱠᱟᱛᱷᱟ ᱦᱚᱸ ᱱᱟᱥᱮᱱᱟᱜ ᱤᱧ ᱯᱷᱤᱫᱽᱨᱤ ᱧᱚᱜ ᱠᱮᱫ ᱛᱟᱵᱚᱱᱟ, ᱱᱟᱥᱮᱱᱟᱜ ᱤᱧ ᱩᱴᱠᱟᱹᱣ ᱧᱚᱜ ᱠᱮᱫ ᱛᱟᱵᱚᱱᱟ᱾ ᱯᱟᱞᱮᱱᱚᱜ ᱱᱚᱝᱠᱟ ᱦᱚᱸ ᱦᱩᱭ ᱫᱟᱲᱮᱭᱟᱜᱼᱟ, ᱱᱚᱝᱠᱟ ᱦᱚᱸ ᱦᱩᱭᱩᱜ ᱠᱟᱱ ᱜᱮᱪᱚᱝ, ᱦᱤᱡᱩᱜ ᱠᱟᱱ ᱫᱤᱱ ᱨᱮ ᱱᱚᱝᱠᱟ ᱦᱚᱸ ᱦᱩᱭᱩᱜ ᱜᱮᱪᱚᱝ, ᱱᱚᱣᱟ ᱠᱟᱛᱷᱟᱧ ᱢᱮᱱᱮᱫ ᱛᱟᱵᱚᱱᱟ, ᱱᱚᱣᱟ ᱠᱟᱛᱷᱟ ᱜᱤᱧ ᱨᱚᱲ ᱠᱮᱫ ᱛᱟᱵᱚᱱᱟ᱾ ᱛᱚᱵᱮ ᱛᱮᱦᱮᱧ ᱱᱟᱥᱮᱱᱟᱜ ᱵᱚ ᱩᱭᱦᱟᱹᱨᱟ, ᱱᱟᱥᱮᱱᱟᱜ ᱵᱚ ᱵᱤᱪᱟᱹᱨᱟ᱾ ᱟᱹᱰᱤᱜᱟᱱ ᱟᱪᱟᱨ ᱵᱤᱪᱟᱹᱨ ᱱᱚᱝᱠᱟ ᱜᱮ ᱧᱮᱞ ᱟᱠᱟᱱᱟ ᱟᱨ ᱧᱮᱞᱚᱜᱚᱜ ᱠᱟᱱᱟ, ᱡᱟᱦᱟᱸ ᱫᱚ ᱟᱹᱰᱤ ᱡᱟᱹᱥᱛᱤ ᱠᱟᱨᱛᱮ ᱰᱷᱮᱨ ᱠᱷᱚᱱ ᱰᱷᱮᱨ ᱠᱩᱲᱤ ᱥᱮᱫ ᱜᱮ ᱠᱟᱹᱴᱩᱵ ᱵᱚ ᱩᱫᱩᱜᱟ, ᱠᱩᱲᱤ ᱥᱮᱫ ᱜᱮ ᱠᱟᱹᱴᱩᱵ ᱵᱚ ᱩᱫᱩᱜᱟ᱾ ᱟᱨ ᱱᱩᱭ ᱫᱚ ᱠᱷᱟᱨᱟᱯ ᱜᱮᱭᱟ, ᱱᱩᱭ ᱫᱚ ᱵᱟᱹᱲᱤᱡ ᱜᱮᱭᱟ, ᱦᱟᱱᱠᱟᱱ ᱜᱮᱭᱟ, ᱱᱷᱟᱝᱠᱟᱱ ᱜᱮᱭᱟ᱾ ᱚᱠᱚᱭ ᱠᱚ ᱢᱮᱱᱟ? ᱠᱚᱲᱟ ᱯᱟᱦᱴᱟ ᱨᱮᱱ ᱵᱚ ᱢᱮᱱᱟ, ᱠᱚᱲᱟ ᱯᱟᱦᱴᱟ ᱨᱮᱱ ᱱᱚᱣᱟ ᱠᱟᱛᱷᱟ ᱵᱚ ᱢᱮᱱᱟ᱾ ᱛᱚᱵᱮ ᱚᱱᱮ ᱡᱮ ᱠᱚᱲᱟ ᱯᱟᱦᱴᱟ ᱨᱮᱱ ᱥᱟᱨᱟ ᱜᱟᱱᱮ ᱞᱮᱛᱟᱲ ᱵᱚ ᱢᱮᱱᱮᱫ, ᱠᱟᱹᱴᱩᱵ ᱩᱫᱩᱜ ᱠᱟᱛᱮ ᱠᱩᱲᱤ ᱦᱚᱯᱚᱱ ᱜᱮᱵᱚ ᱚᱯᱚᱢᱟᱱᱮᱫ ᱠᱚᱣᱟ, ᱠᱩᱲᱤ ᱦᱚᱯᱚᱱᱟᱜ ᱜᱟᱹᱞᱛᱤ ᱜᱮᱵᱚ ᱧᱮᱞᱮᱫ᱾ ᱛᱚᱵᱮ ᱛᱮᱦᱮᱧ ᱟᱵᱚ ᱱᱟᱥᱮᱱᱟᱜ ᱵᱚ ᱩᱭᱦᱟᱹᱨ ᱧᱚᱜᱟ᱾ ᱟᱢ ᱡᱩᱫᱤ ᱠᱚᱲᱟ ᱯᱟᱦᱴᱟ ᱨᱮ ᱢᱮᱱᱟᱜ ᱟᱠᱟᱫ ᱢᱮᱭᱟ, ᱱᱟᱥᱮᱱᱟᱜ ᱡᱟᱭᱜᱟ ᱛᱮᱫ ᱵᱚᱫᱚᱞ ᱢᱮ᱾ ᱟᱢ ᱠᱩᱲᱤ ᱯᱟᱦᱴᱟ ᱦᱤᱡᱩᱜ ᱢᱮ, ᱠᱩᱲᱤ ᱯᱟᱦᱴᱟ ᱨᱮ ᱦᱮᱡ ᱠᱟᱛᱮ ᱱᱟᱥᱮᱱᱟᱜ ᱠᱟᱹᱴᱤᱡ ᱩᱭᱦᱟᱹᱨ ᱧᱚᱜ ᱢᱮ᱾ ᱟᱪᱪᱷᱟ, ᱱᱚᱣᱟ ᱫᱚ ᱪᱮᱫ ᱪᱤᱠᱟᱹᱜ ᱠᱟᱱᱟ? ᱛᱮᱦᱮᱧ ᱢᱟ ᱦᱟᱱᱟ ᱟᱹᱛᱩ ᱨᱤᱱᱤᱡ ᱦᱚᱯᱚᱱ ᱮᱨᱟ ᱠᱟᱱᱟᱭ, ᱦᱟᱱᱟ ᱟᱹᱛᱩ ᱨᱤᱱᱤᱡ ᱢᱤᱥᱨᱟ ᱠᱟᱱᱟᱭ, ᱛᱮᱦᱮᱧ ᱱᱚᱣᱟ ᱟᱞᱮ ᱟᱹᱛᱩ ᱨᱮ ᱡᱟᱶᱟᱭ ᱟᱠᱟᱱᱟᱭ, ᱴᱷᱟᱶ ᱟᱠᱟᱱᱟᱭ, ᱱᱩᱭ ᱢᱟᱞᱮ ᱞᱟᱜᱟ ᱚᱰᱚᱠᱮ ᱠᱟᱱᱟ, ᱱᱩᱭ ᱢᱟ ᱟᱹᱰᱤ ᱞᱮᱠᱟ ᱠᱟᱛᱮ ᱛᱮᱦᱮᱧ ᱟᱡᱟᱜ ᱫᱚᱥ ᱵᱟᱹᱱᱩᱜ ᱟᱠᱟᱫ ᱨᱮᱦᱚᱸ, ᱟᱡᱟᱜ ᱜᱟᱹᱞᱛᱤ ᱵᱟᱹᱱᱩᱜ ᱟᱠᱟᱫ ᱨᱮᱦᱚᱸ, ᱱᱚᱰᱮ ᱠᱷᱚᱱ ᱞᱮ ᱞᱟᱜᱟᱭ ᱠᱟᱱᱟ᱾ ᱟᱪᱪᱷᱟ, ᱱᱚᱣᱟ ᱡᱟᱭᱜᱟ ᱨᱮ ᱡᱩᱫᱤ ᱟᱞᱮᱭᱤᱡ ᱦᱚᱯᱚᱱ ᱮᱨᱟ ᱜᱮ ᱛᱟᱦᱮᱸ ᱠᱚᱜᱼᱟᱭ, ᱟᱞᱮᱭᱤᱡ ᱢᱤᱥᱨᱟ ᱜᱮ ᱛᱟᱦᱮᱸ ᱠᱚᱜᱼᱟᱭ, ᱮᱱᱠᱷᱟᱱ ᱪᱮᱫ ᱞᱮ ᱪᱤᱠᱟᱹ ᱠᱮᱭᱟ? ᱪᱮᱫ ᱤᱧ ᱦᱚᱸ ᱠᱟᱹᱴᱩᱵ ᱩᱫᱩᱜ ᱠᱟᱛᱮ ᱟᱞᱮᱭᱤᱡ ᱦᱚᱯᱚᱱ ᱮᱨᱟ ᱢᱤᱥᱨᱟ ᱜᱮ ᱟᱡᱟᱜ ᱫᱚᱥ, ᱟᱡᱟᱜ ᱠᱟᱹᱭ ᱢᱮᱱᱛᱮᱧ ᱯᱨᱚᱢᱟᱬᱮᱭᱟ? ᱪᱮ ᱤᱧ ᱟᱞᱮᱭᱤᱡ ᱦᱚᱯᱚᱱ ᱮᱨᱟ ᱢᱤᱥᱨᱟ ᱜᱮ ᱠᱟᱹᱴᱩᱵ ᱩᱫᱩᱜ ᱠᱟᱛᱮᱧ ᱵᱚᱫᱱᱟᱢᱮᱭᱟ? ᱱᱚᱝᱠᱟ ᱵᱚ ᱩᱭᱦᱟᱹᱨ ᱞᱮᱠᱷᱟᱱ ᱡᱚᱛᱚᱣᱟᱜ ᱥᱚᱞᱵᱷᱚᱜᱼᱟ, ᱡᱚᱛᱚᱣᱟᱜ ᱥᱚᱢᱟᱫᱷᱟᱱᱚᱜᱼᱟ᱾ ᱢᱮᱱᱠᱷᱟᱱ ᱟᱵᱚ ᱫᱚ ᱢᱤᱫ ᱯᱟᱦᱴᱟ ᱨᱮ ᱥᱟᱯᱳᱨᱴ ᱞᱮᱠᱟ ᱵᱚ ᱛᱟᱦᱮᱱ ᱠᱟᱱᱟ, ᱠᱚᱲᱟ ᱯᱟᱦᱴᱟ ᱨᱮᱱ ᱫᱚ ᱠᱚᱲᱟ ᱜᱮᱵᱚ ᱥᱮᱯᱮᱧ ᱞᱚᱠᱟᱭ ᱠᱟᱱᱟ ᱢᱟᱹᱞᱤ ᱵᱟᱦᱟ ᱞᱮᱠᱟ᱾ ᱵᱷᱩᱞ ᱟᱠᱟᱱ ᱨᱮᱦᱚᱸ, ᱠᱟᱹᱭ ᱟᱠᱟᱱ ᱨᱮᱦᱚᱸ, ᱜᱩᱱᱟᱹ ᱟᱠᱟᱱ ᱨᱮᱦᱚᱸ, ᱩᱱᱤᱭᱟᱜ ᱠᱟᱹᱭ ᱜᱩᱱᱟᱹ ᱵᱷᱩᱞ ᱫᱚ ᱵᱟᱵᱚ ᱧᱮᱧᱟᱢᱮᱜᱼᱟ᱾ ᱟᱵᱚ ᱥᱟᱯᱳᱨᱴᱮᱜᱼᱟ ᱵᱚ, ᱟᱵᱚ ᱥᱟᱨᱦᱟᱣᱮ ᱠᱟᱱᱟ᱾ ᱛᱚᱵᱮ ᱛᱮᱦᱮᱧ ᱡᱟᱦᱟᱸ ᱡᱟᱭᱜᱟ ᱨᱮ ᱮᱴᱟᱜ ᱦᱚᱲᱤᱡ ᱦᱚᱯᱚᱱ ᱮᱨᱟ ᱢᱤᱥᱨᱟᱭ ᱴᱷᱟᱶ ᱟᱠᱟᱱᱟ, ᱚᱱᱟ ᱡᱟᱭᱜᱟ ᱨᱮ ᱡᱩᱫᱤ ᱟᱵᱚᱭᱤᱡ ᱦᱚᱯᱚᱱ ᱮᱨᱟ ᱢᱤᱥᱨᱟᱭ ᱴᱷᱟᱶ ᱠᱚᱜ ᱠᱷᱟᱱ, ᱟᱵᱚ ᱚᱠᱟ ᱞᱮᱠᱟ ᱵᱚ ᱩᱭᱦᱟᱹᱨᱟ, ᱚᱠᱟ ᱞᱮᱠᱟ ᱵᱚ ᱚᱱᱩᱵᱷᱚᱵᱮᱭᱟ? ᱛᱚᱵᱮ ᱱᱚᱣᱟ ᱥᱟᱶ ᱥᱟᱶᱛᱮ ᱢᱟᱹᱡᱷᱤ ᱵᱟᱵᱟ ᱠᱚᱣᱟᱜ ᱦᱚᱸ ᱠᱤᱪᱷᱤ ᱜᱟᱹᱞᱛᱤ ᱛᱟᱦᱮᱱᱟ᱾ ᱛᱤᱱᱟᱹᱜ ᱜᱟᱱ ᱢᱟᱹᱡᱷᱤ ᱪᱚᱝ ᱱᱚᱝᱠᱟ ᱠᱚ ᱵᱷᱩᱞᱮᱫ ᱛᱟᱵᱚᱱᱟ᱾ ᱱᱤᱡᱮᱨ ᱦᱚᱯᱚᱱᱮ ᱵᱷᱩᱞ ᱟᱠᱟᱱ ᱨᱮᱦᱚᱸ, ᱜᱟᱹᱞᱛᱤ ᱛᱟᱭ ᱢᱮᱱᱟᱜ ᱟᱠᱟᱫ ᱨᱮᱦᱚᱸ, ᱚᱱᱟ ᱜᱟᱹᱞᱛᱤ, ᱚᱱᱟ ᱵᱷᱩᱞ ᱫᱚᱵᱚ ᱪᱷᱟᱹᱯᱤᱛᱮᱜᱼᱟ᱾ ᱡᱟᱦᱟᱸ ᱫᱚ ᱦᱟᱴᱟᱜ ᱛᱮ ᱦᱟᱹᱛᱤ ᱫᱟᱯᱟᱞ ᱠᱮᱫ ᱞᱮᱠᱟ ᱵᱚ ᱫᱟᱯᱟᱞ ᱧᱚᱜᱮᱜᱼᱟ᱾ ᱡᱟᱦᱟᱸ ᱫᱚᱵᱚ ᱚᱣᱟᱨᱮ ᱠᱟᱱᱟ᱾ ᱛᱚᱵᱮ ᱚᱠᱚᱭᱮᱢ ᱚᱣᱟᱨᱮ ᱠᱟᱱᱟ? ᱚᱠᱚᱭ ᱫᱚᱢ ᱵᱚᱦᱮᱞᱮ ᱠᱟᱱᱟ? ᱡᱟᱦᱟᱸ ᱠᱩᱲᱤ ᱜᱤᱫᱽᱨᱟᱹ ᱵᱚᱦᱮᱞ ᱨᱮᱱᱟᱜ ᱮᱢ ᱨᱤᱠᱟᱹᱭ ᱫᱚ, ᱚᱠᱚᱭᱮᱢ ᱵᱚᱦᱮᱞᱮ ᱠᱟᱱᱟ? ᱟᱵᱚ ᱥᱚᱢᱟᱡᱽ ᱨᱤᱱᱤᱡ ᱜᱮ᱾ ᱟᱨ ᱚᱠᱚᱭᱮᱢ ᱚᱣᱟᱨ ᱠᱮᱫᱮᱭᱟ? ᱟᱵᱚ ᱥᱚᱢᱟᱡᱽ ᱨᱤᱱᱤᱡ ᱜᱮ᱾ ᱛᱚᱵᱮ ᱚᱣᱟᱨ ᱟᱨ ᱵᱚᱦᱮᱞ ᱫᱚ ᱟᱞᱚᱵᱚᱱ ᱠᱟᱹᱢᱤ ᱢᱟ᱾ ᱵᱟᱱᱟᱨ ᱜᱮᱛᱚ ᱟᱵᱚ ᱥᱚᱢᱟᱡᱽ ᱨᱤᱱ ᱠᱟᱱᱟ ᱠᱤᱱ᱾ ᱥᱚᱢᱟᱡᱽ ᱨᱤᱱ ᱦᱚᱲ ᱠᱟᱱ ᱠᱤᱱ ᱢᱟᱱᱮ ᱥᱚᱢᱟᱱ ᱛᱮ ᱵᱤᱪᱟᱹᱨ ᱢᱟ, ᱥᱚᱢᱟᱫᱷᱟᱱ ᱛᱟᱹᱠᱤᱱ ᱢᱟ᱾ ᱟᱨ ᱵᱟᱠᱷᱟᱱ ᱛᱮᱦᱮᱧ ᱡᱩᱫᱤ ᱡᱟᱦᱟᱸ ᱟᱢᱮᱢ ᱥᱟᱨᱦᱟᱣᱮ ᱠᱟᱱ ᱫᱚ, ᱟᱢᱮᱢ ᱥᱟᱯᱳᱨᱴᱮ ᱠᱟᱱ ᱫᱚ, ᱟᱢᱮᱢ ᱜᱚᱲᱚᱣᱟᱭ ᱠᱟᱱ ᱫᱚ, ᱦᱤᱡᱩᱜ ᱠᱟᱱ ᱵᱤᱫᱟᱹᱞ ᱡᱩᱫᱤ ᱟᱢᱤᱡ ᱦᱚᱯᱚᱱ ᱮᱨᱟ ᱜᱮ ᱜᱚᱜ ᱠᱮᱫᱮᱭᱟᱭ, ᱟᱢᱤᱡ ᱢᱤᱥᱨᱟ ᱜᱮ ᱜᱚᱜ ᱠᱮᱫᱮᱭᱟᱭ, ᱡᱟᱦᱟᱸᱢ ᱚᱣᱟᱨ ᱟᱠᱟᱫᱮ ᱫᱚ, ᱡᱟᱦᱟᱸᱢ ᱥᱮᱯᱮᱧ ᱟᱠᱟᱫᱮ ᱫᱚ, ᱡᱟᱦᱟᱸᱢ ᱥᱟᱯᱳᱨᱴ ᱟᱠᱟᱫᱮ ᱫᱚ, ᱩᱱᱤ ᱦᱚᱲ ᱜᱮ ᱡᱩᱫᱤ ᱦᱮᱡ ᱠᱟᱛᱮ ᱟᱢᱤᱡ ᱦᱚᱯᱚᱱ ᱮᱨᱟ ᱜᱮ ᱟᱺᱜᱤᱨ ᱤᱫᱤ ᱠᱮᱫᱮᱭᱟᱭ, ᱟᱢᱤᱡ ᱢᱤᱥᱨᱟ ᱜᱮ ᱤᱫᱤ ᱠᱮᱫᱮᱭᱟᱭ, ᱮᱱᱠᱷᱟᱱ ᱪᱮᱫ ᱮᱢ ᱪᱤᱠᱟᱹᱭᱟ? ᱛᱚᱵᱮ ᱵᱷᱩᱞ ᱫᱚ ᱚᱱᱮᱢ ᱥᱟᱨᱦᱟᱣ ᱟᱠᱟᱫᱮ, ᱚᱱᱮᱢ ᱥᱟᱯᱳᱨᱴ ᱟᱠᱟᱫᱮ, ᱚᱱᱮᱢ ᱜᱚᱲᱚ ᱟᱠᱟᱫᱮᱭᱟ, ᱚᱱᱟ ᱨᱮᱱᱟᱜ ᱵᱷᱩᱞ ᱛᱟᱢ ᱫᱚ᱾ ᱛᱚᱵᱮ ᱛᱮ ᱵᱟᱵᱚ ᱵᱷᱩᱞᱟ, ᱵᱟᱵᱚ ᱠᱟᱹᱭᱟ, ᱵᱟᱵᱚ ᱵᱟᱹᱲᱤᱡᱟ᱾ ᱛᱚᱵᱮ ᱱᱚᱣᱟ ᱵᱟᱹᱲᱤᱡ ᱥᱚᱢᱟᱫᱷᱟᱱ ᱞᱟᱹᱜᱤᱫ ᱛᱮ ᱟᱵᱚ ᱥᱟᱱᱟᱢ ᱠᱚᱣᱟᱜ ᱠᱩᱨᱩᱢᱩᱴᱩ ᱞᱟᱹᱠᱛᱤ ᱢᱮᱱᱟᱜ ᱟᱠᱟᱫ ᱛᱟᱵᱚᱱᱟ᱾ ᱵᱟᱝ ᱫᱚ ᱫᱚᱨᱠᱟᱨ ᱢᱮᱱᱟᱜᱼᱟ ᱥᱟᱨᱦᱟᱣ ᱥᱟᱯᱳᱨᱴ, ᱵᱟᱝ ᱫᱚ ᱢᱮᱱᱟᱜᱼᱟ ᱢᱤᱫ ᱦᱚᱲ ᱚᱣᱟᱨ, ᱵᱟᱝ ᱫᱚ ᱢᱤᱫ ᱦᱚᱲ ᱥᱟᱯᱳᱨᱴ᱾ ᱛᱚᱵᱮ ᱛᱮᱦᱮᱧ ᱟᱵᱚ ᱛᱟᱞᱟ ᱨᱮᱱ ᱠᱟᱱᱟ ᱠᱤᱱ, ᱟᱵᱚ ᱠᱚ ᱛᱟᱞᱟᱨᱮ ᱡᱩᱫᱤ ᱥᱚᱢᱡᱷᱚᱛᱟ ᱦᱤᱡᱩᱜᱼᱟ, ᱱᱩᱠᱤᱱ ᱵᱚ ᱛᱤᱨᱤ ᱯᱩᱨᱩᱥ ᱫᱟᱲᱮᱭᱟᱠᱤᱱᱟ, ᱮᱱᱠᱷᱟᱱ ᱱᱚᱣᱟ ᱠᱷᱚᱱ ᱢᱟᱨᱟᱝ ᱠᱟᱹᱢᱤ ᱜᱮ ᱪᱮᱫ ᱦᱚᱸ ᱵᱟᱹᱱᱩᱜᱼᱟ᱾ ᱚᱱᱟᱛᱤᱧ ᱢᱮᱱᱟ, ᱚᱱᱟᱛᱤᱧ ᱱᱮᱦᱚᱨᱚᱜ ᱛᱟᱵᱚᱱᱟ, ᱫᱮ ᱟᱵᱚ ᱠᱚ ᱛᱟᱞᱟ ᱠᱷᱚᱱ ᱪᱷᱟᱹᱲᱩᱭ ᱵᱚ ᱢᱟᱞᱚᱴᱟ, ᱪᱷᱟᱹᱲᱩᱭ ᱵᱚ ᱢᱟᱞᱚᱴᱟ᱾ ᱱᱚᱝᱠᱟᱱᱟᱜ ᱨᱟᱭ, ᱱᱚᱝᱠᱟᱱᱟᱜ ᱱᱤᱥᱯᱚᱛᱤ ᱥᱟᱵ ᱨᱟᱠᱟᱵ ᱢᱟ ᱦᱤᱡᱩᱜ ᱠᱟᱱ ᱫᱤᱱ ᱠᱷᱚᱱ᱾ ᱦᱤᱡᱩᱜ ᱠᱟᱱ ᱫᱤᱱ ᱠᱷᱚᱱ ᱱᱚᱝᱠᱟ ᱠᱟᱛᱷᱟ ᱨᱚᱲ ᱨᱟᱠᱟᱵ ᱢᱟ, ᱱᱚᱝᱠᱟ ᱢᱟᱹᱡᱷᱤ ᱯᱟᱨᱜᱟᱱᱟ ᱩᱢᱩᱞ ᱨᱮ ᱴᱟᱭᱤᱴ ᱫᱚᱦᱚᱭ ᱢᱟ᱾ ᱢᱤᱫᱴᱟᱝ ᱠᱚᱲᱟ ᱡᱩᱫᱤ ᱢᱤᱫᱴᱟᱝ ᱠᱩᱲᱤ ᱟᱹᱜᱩ ᱠᱮᱫᱮᱭᱟᱭ, ᱮᱨᱟ ᱨᱩᱯ ᱛᱮ ᱫᱚᱦᱚᱭ ᱠᱟᱱ ᱜᱮᱭᱟᱭ᱾ ᱡᱩᱫᱤ ᱛᱤᱨᱤᱞ ᱛᱟᱨᱚᱵ ᱦᱩᱭᱱᱟ, ᱩᱱ ᱡᱚᱦᱚᱜ ᱱᱚᱣᱟ ᱠᱟᱛᱷᱟ ᱵᱚᱱ ᱢᱮᱱ ᱛᱟᱨᱟ ᱠᱟᱜ ᱢᱟ, ᱧᱮᱞ ᱢᱮ ᱵᱟᱹᱵᱩ, ᱟᱢ ᱠᱩᱥᱤ ᱛᱮ ᱛᱮᱢ ᱟᱹᱜᱩ ᱟᱠᱟᱫᱮᱭᱟ, ᱛᱚᱵᱮ ᱫᱷᱤᱱᱟᱹᱝ ᱫᱚ ᱟᱢ ᱠᱩᱥᱤ ᱛᱮᱫᱚ ᱵᱟᱢ ᱵᱟᱹᱜᱤ ᱫᱟᱲᱮᱭᱟᱭᱟ, ᱟᱢ ᱠᱩᱥᱤ ᱛᱮᱫᱚ ᱵᱟᱢ ᱵᱟᱹᱜᱤ ᱫᱟᱲᱮᱭᱟᱭᱟ᱾ ᱱᱩᱭᱮᱢ ᱟᱹᱜᱩ ᱟᱠᱟᱫᱮᱭᱟ ᱢᱟᱱᱮ ᱱᱩᱭ ᱥᱟᱞᱟᱜ ᱪᱤᱨᱚ ᱡᱤᱵᱚᱱ ᱛᱟᱦᱮᱸ ᱦᱩᱭᱩᱜ ᱛᱟᱢᱟ᱾ ᱚᱱᱟ ᱥᱟᱶ ᱥᱟᱶᱛᱮ ᱠᱩᱲᱤ ᱜᱤᱫᱽᱨᱟᱹ ᱦᱚᱸ ᱵᱩᱡᱷᱟᱹᱣ ᱫᱚᱨᱠᱟᱨ ᱠᱟᱱᱟ, ᱧᱮᱞ ᱢᱮ ᱵᱤᱴᱤ, ᱟᱢ ᱛᱮᱫ ᱛᱮᱢ ᱦᱮᱡ ᱟᱠᱟᱱᱟ, ᱟᱨ ᱵᱟᱝᱠᱷᱟᱱ ᱠᱚ ᱵᱟᱯᱞᱟ ᱠᱟᱛᱮ ᱠᱚ ᱟᱹᱜᱩ ᱟᱠᱟᱫ ᱢᱮᱭᱟ, ᱛᱚᱵᱮ ᱛᱮᱦᱮᱧ ᱱᱩᱭ ᱜᱮᱛᱟᱢ ᱪᱷᱟᱛᱟ ᱫᱟᱨᱮ ᱫᱚ, ᱱᱩᱭ ᱜᱮᱛᱟᱢ ᱟᱢᱤᱡ ᱡᱤᱣᱤ ᱡᱤᱛᱟᱹ ᱫᱚ᱾ ᱱᱩᱭ ᱴᱷᱮᱱ ᱠᱷᱚᱱ ᱪᱷᱟᱹᱰᱣᱤ ᱟᱞᱚᱢ ᱨᱤᱠᱟᱹᱭᱟ, ᱱᱩᱭ ᱴᱷᱮᱱ ᱠᱷᱚᱱ ᱥᱟᱦᱟᱜ ᱟᱞᱚᱢ ᱨᱤᱠᱟᱹᱭᱟ᱾ ᱡᱩᱫᱤᱢ ᱥᱟᱦᱟᱭᱮᱱᱟ, ᱟᱵᱚ ᱥᱟᱶᱛᱟ ᱨᱮᱱ, ᱟᱵᱚ ᱥᱚᱢᱟᱡᱽ ᱨᱮᱱ ᱡᱚᱛᱚ ᱦᱚᱲ ᱠᱚ ᱩᱨᱩᱢ ᱢᱮᱭᱟ, ᱡᱚᱛᱚ ᱠᱚ ᱴᱷᱤᱠᱟᱹᱭ ᱢᱮᱭᱟ᱾ ᱟᱢ ᱡᱩᱫᱤᱢ ᱪᱷᱟᱹᱰᱣᱤ ᱞᱮᱱᱠᱷᱟᱱ, ᱟᱢ ᱫᱚ ᱚᱠᱚᱭ ᱦᱚᱸᱠᱚ ᱵᱟᱝ ᱟᱢᱟ᱾ ᱟᱵᱚ ᱵᱷᱤᱛᱤᱨ ᱚᱲᱟᱜ ᱵᱟᱢ ᱵᱚᱞᱚ ᱫᱟᱲᱮᱭᱟᱜᱼᱟ, ᱱᱚᱝᱠᱟ ᱵᱚᱱ ᱢᱮᱛᱟ ᱠᱚᱢᱟ᱾ ᱛᱚᱵᱮ ᱛᱮᱦᱮᱧ ᱟᱵᱚ ᱱᱚᱣᱟ ᱛᱟᱞᱟᱨᱮ ᱦᱚᱲ ᱵᱚ ᱥᱟᱸᱜᱮ ᱠᱟᱱᱟ ᱥᱟᱜᱟᱞ ᱥᱟᱜᱟᱞ, ᱩᱭᱦᱟᱹᱨ ᱥᱚᱢᱟᱱ ᱵᱟᱹᱱᱩᱜ ᱟᱠᱟᱫ ᱛᱟᱵᱚᱱᱟ᱾ ᱡᱟᱦᱟᱸ ᱞᱮᱠᱟ ᱠᱟᱹᱴᱩᱵ ᱫᱚ ᱥᱚᱢᱟᱱ ᱵᱟᱹᱱᱩᱜ ᱟᱠᱟᱫ ᱨᱮᱦᱚᱸ, ᱢᱤᱫᱴᱟᱝ ᱥᱟᱵ ᱥᱟᱱᱟ ᱟᱠᱟᱫ ᱢᱮᱠᱷᱟᱱ ᱡᱟᱦᱟᱱᱟᱜ ᱡᱤᱱᱤᱥ ᱯᱩᱨᱟᱹᱢ ᱪᱩᱯᱩᱫ ᱩᱨᱤᱡ ᱫᱟᱲᱮᱭᱟᱜᱼᱟ᱾ ᱢᱮᱱᱠᱷᱟᱱ ᱟᱵᱚᱣᱟᱜ ᱠᱷᱟᱴᱚ ᱴᱮᱢᱮᱡ, ᱡᱤᱞᱤᱧ ᱩᱭᱦᱟᱹᱨ, ᱠᱷᱟᱴᱚ ᱩᱭᱦᱟᱹᱨ ᱢᱮᱱᱟᱜ ᱟᱠᱟᱫ ᱨᱮᱦᱚᱸ ᱛᱟᱵᱚᱱ, ᱟᱵᱚᱣᱟᱜ ᱱᱚᱣᱟ ᱩᱭᱦᱟᱹᱨ ᱵᱤᱪᱟᱹᱨ ᱥᱚᱢᱟᱱ ᱵᱟᱹᱱᱩᱜ ᱟᱠᱟᱫ ᱛᱟᱵᱚᱱᱟ᱾ ᱚᱱᱟ ᱢᱮᱱᱛᱮᱜᱮ ᱟᱵᱚ ᱱᱩᱠᱩ ᱦᱚᱲ ᱵᱟᱵᱚ ᱥᱟᱵ ᱴᱟᱨᱦᱟᱣ ᱫᱟᱲᱮᱭᱟᱠᱚ ᱠᱟᱱᱟ, ᱡᱟᱦᱟᱸ ᱫᱚ ᱪᱷᱟᱹᱰᱩᱭ ᱪᱮᱛᱟᱱ ᱪᱷᱟᱹᱰᱩᱭ, ᱵᱟᱹᱦᱩ ᱵᱟᱹᱜᱤ ᱪᱮᱛᱟᱱ ᱵᱟᱹᱜᱤ, ᱱᱚᱝᱠᱟ ᱠᱚ ᱵᱟᱹᱜᱤᱭᱮᱫ ᱠᱚᱣᱟ᱾ ᱛᱚᱵᱮ ᱡᱟᱦᱟᱸ ᱛᱤᱱᱟᱹᱜ ᱜᱮ ᱡᱟᱦᱟᱸ ᱴᱷᱟᱶ ᱨᱮ ᱡᱩᱫᱤ ᱱᱚᱝᱠᱟ ᱜᱮ ᱴᱟᱴᱠᱟ ᱠᱚ ᱧᱟᱯᱟᱢ ᱜᱚᱫᱚᱜᱼᱟ, ᱠᱤᱪᱷᱩ ᱫᱤᱱ ᱫᱚᱵᱚ ᱛᱟᱺᱜᱤ ᱠᱚᱢᱟ᱾ ᱡᱩᱫᱤ ᱵᱚᱭᱮᱥ ᱠᱚ ᱵᱟᱝ ᱦᱩᱭ ᱟᱠᱟᱱᱟ, ᱩᱱᱠᱤᱱ ᱫᱚᱵᱚ ᱪᱷᱟᱯᱟ ᱪᱷᱟᱹᱰᱤ ᱠᱤᱱ ᱢᱟ᱾ ᱡᱮᱢᱚᱱ ᱦᱤᱡᱩᱜ ᱠᱟᱱ ᱫᱤᱱ ᱨᱮ ᱡᱩᱫᱤ ᱟᱹᱠᱤᱱᱟᱜ ᱵᱚᱦᱚᱜ ᱨᱮ ᱩᱭᱦᱟᱹᱨ ᱱᱚᱝᱠᱟᱱᱟᱜ ᱚᱰᱚᱠᱚᱜᱼᱟ, "ᱦᱮᱴ, ᱱᱩᱭ ᱫᱚ ᱪᱮᱫᱟᱜ ᱪᱚᱧ ᱟᱹᱜᱩ ᱠᱮᱫᱮ, ᱮᱴᱟᱜᱤᱡ ᱦᱩᱱᱟᱹᱝ, ᱦᱟᱹᱱᱤ ᱛᱟᱨᱟ ᱧᱮᱞᱮ ᱢᱮᱥᱮ, ᱱᱟᱹᱭ ᱛᱟᱨᱟ ᱧᱮᱞᱮ ᱢᱮᱥᱮ, ᱟᱹᱰᱤ ᱪᱮᱦᱨᱟ ᱧᱮᱞᱚᱜ ᱠᱟᱱᱟ, ᱱᱩᱭ ᱨᱮ ᱵᱮᱠᱟᱨᱤᱧ ᱡᱷᱟᱹᱞᱤᱭᱮᱱᱟ ᱮᱸᱜᱟᱛᱮ, ᱱᱤᱛᱚᱜ ᱡᱩᱫᱤ ᱤᱧ ᱰᱟᱺᱜᱩᱣᱟᱹᱧ ᱛᱟᱦᱮᱸ ᱠᱚᱜ ᱠᱷᱟᱱ ᱩᱱᱤ ᱠᱩᱲᱤ ᱥᱟᱞᱟᱜ ᱤᱧ ᱵᱟᱯᱞᱟ ᱠᱚᱜᱼᱟ, ᱦᱟᱹᱱᱤ ᱠᱩᱲᱤ ᱥᱟᱞᱟᱜ ᱤᱧ ᱵᱟᱯᱞᱟ ᱠᱚᱜᱼᱟ", ᱱᱚᱝᱠᱟ ᱵᱚ ᱩᱭᱦᱟᱹᱨᱟ᱾ ᱟᱨ ᱠᱩᱲᱤ ᱠᱚᱦᱚᱸ ᱪᱮᱫ ᱠᱚ ᱢᱮᱱᱟ, "ᱦᱮᱴ, ᱱᱚᱝᱠᱟᱱ ᱚᱲᱟᱜ ᱨᱤᱧ ᱦᱮᱡ ᱮᱱᱟ, ᱟᱨ ᱠᱤᱪᱷᱩ ᱫᱤᱱᱤᱧ ᱛᱟᱦᱮᱸ ᱠᱚᱜ ᱠᱷᱟᱱ ᱦᱩᱱᱟᱹᱝ, ᱦᱟᱹᱱᱤ ᱠᱚᱲᱟ ᱧᱮᱞ ᱢᱮᱥᱮ, ᱱᱟᱹᱭ ᱠᱚᱲᱟ ᱧᱮᱞ ᱢᱮᱥᱮ, ᱚᱠᱚᱭ ᱜᱟᱹᱰᱤ ᱟᱱᱟᱭ, ᱚᱠᱚᱭ ᱢᱚᱴᱚᱨ ᱟᱱᱟᱭ, ᱚᱠᱚᱭ ᱪᱮᱫ ᱮ ᱪᱟᱹᱠᱨᱤ ᱠᱟᱱᱟ", ᱱᱚᱝᱠᱟ ᱠᱚ ᱩᱭᱦᱟᱹᱨ ᱛᱟᱵᱚᱱᱟ᱾ ᱛᱚᱵᱮ ᱚᱱᱮ ᱡᱮ ᱟᱹᱠᱤᱱ ᱠᱤᱱ ᱵᱷᱩᱞ ᱟᱠᱟᱫ, ᱚᱱᱟ ᱠᱤᱱ ᱵᱟᱹᱲᱤᱡ ᱟᱠᱟᱫ, ᱚᱱᱟ ᱵᱷᱩᱞ ᱵᱟᱹᱲᱤᱡ ᱫᱚ ᱚᱸᱰᱮ ᱜᱮ ᱟᱹᱠᱤᱱ ᱯᱨᱟᱭᱥᱪᱤᱛ ᱦᱩᱭ ᱟᱹᱠᱤᱱ ᱢᱟ᱾ ᱡᱮᱢᱚᱱ ᱱᱚᱜᱼᱚᱭ ᱞᱤᱧ ᱧᱟᱯᱟᱢ ᱟᱠᱟᱱ ᱫᱚ, ᱱᱚᱜᱼᱚᱭ ᱞᱤᱧ ᱛᱤᱨᱤᱯᱩᱨᱩᱥ ᱟᱠᱟᱱ ᱫᱚ, ᱱᱚᱣᱟ ᱧᱟᱯᱟᱢ, ᱱᱚᱣᱟ ᱛᱤᱨᱤᱯᱩᱨᱩᱥ ᱨᱮᱜᱮ ᱟᱹᱞᱤᱧᱟᱜ ᱡᱤᱵᱚᱱ ᱫᱚ ᱵᱤᱛᱟᱹᱜ ᱢᱟ ᱢᱮᱱᱛᱮ᱾ ᱛᱚᱵᱮ ᱱᱤᱛ ᱱᱚᱣᱟ ᱥᱚᱢᱚᱭ ᱨᱮ ᱚᱠᱚᱭ ᱠᱚᱲᱟ ᱦᱚᱸ ᱵᱟᱵᱚ ᱢᱮᱱᱮᱜᱼᱟ, "ᱮ, ᱱᱩᱭ ᱫᱚ ᱪᱷᱟᱹᱰᱩᱭ ᱜᱮᱭᱟ, ᱱᱩᱭ ᱫᱚ ᱵᱟᱹᱧ ᱟᱹᱜᱩᱭᱮᱭᱟ᱾" ᱚᱠᱚᱭ ᱠᱩᱲᱤ ᱦᱚᱸ ᱵᱟᱭ ᱢᱮᱱᱮᱜᱼᱟ ᱡᱮ ᱩᱱᱤ ᱫᱚ ᱵᱟᱹᱦᱩᱭ ᱵᱟᱹᱜᱤ ᱟᱠᱟᱫᱮᱭᱟ, ᱩᱱᱤ ᱫᱚ ᱜᱤᱫᱽᱨᱟᱹ ᱛᱟᱭ ᱢᱮᱱᱟᱜ ᱟᱠᱟᱫᱮᱭᱟ, ᱱᱚᱣᱟ ᱫᱚ ᱚᱠᱚᱭᱟᱜ ᱦᱚᱸ ᱩᱭᱦᱟᱹᱨ ᱵᱟᱹᱱᱩᱜ ᱟᱠᱟᱫᱼᱟ᱾ ᱟᱨᱮ ᱠᱚᱲᱟ ᱠᱷᱟᱱ ᱜᱮ ᱡᱟᱶᱟᱭ, ᱠᱩᱲᱤ ᱠᱷᱟᱱ ᱜᱮ ᱵᱟᱹᱦᱩ, ᱱᱚᱜᱼᱚ ᱱᱚᱝᱠᱟ ᱟᱠᱟᱱ ᱛᱟᱵᱚᱱᱟ᱾ ᱛᱚᱵᱮ ᱱᱚᱣᱟ ᱠᱷᱚᱱ ᱵᱮᱴᱟᱨᱚᱜ ᱛᱟᱵᱚᱱᱟ, ᱢᱟᱹᱡᱷᱤ ᱯᱟᱨᱜᱟᱱᱟ ᱡᱩᱫᱤ ᱠᱮᱴᱮᱡ ᱩᱨᱤᱡ ᱮ ᱥᱟᱵ ᱨᱟᱠᱟᱵ ᱛᱟᱵᱚᱱᱟ ᱠᱟᱛᱷᱟ, ᱪᱷᱟᱹᱰᱩᱭ ᱢᱟᱞᱚᱴ ᱞᱟᱹᱜᱤᱫ ᱮ ᱠᱩᱨᱩᱢᱩᱴᱩᱭᱟ, ᱮᱱᱠᱷᱟᱱ ᱱᱚᱣᱟ ᱦᱚᱸ ᱥᱚᱢᱵᱷᱚᱵᱚᱜ ᱛᱟᱵᱚᱱᱟ᱾ ᱛᱚᱵᱮ ᱢᱟ, ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱵᱟᱝ ᱵᱟᱝᱛᱮ ᱟᱹᱰᱤᱜᱟᱱ ᱠᱟᱛᱷᱟᱧ ᱨᱚᱲ ᱯᱟᱨᱚᱢ ᱜᱚᱫ ᱠᱮᱫ ᱛᱟᱵᱚᱱᱟ, ᱡᱟᱦᱟᱸ ᱫᱚ ᱤᱧ ᱢᱤᱫᱴᱷᱮᱱ ᱛᱤᱸᱜᱩ ᱠᱟᱛᱮ ᱦᱟᱹᱱᱠᱩ ᱱᱟᱹᱠᱩᱣᱟᱜ ᱠᱟᱛᱷᱟᱧ ᱟᱹᱱᱤ ᱵᱷᱟᱹᱵᱤ ᱩᱭᱦᱟᱹᱨ ᱜᱚᱫ ᱠᱮᱫ ᱛᱟᱵᱚᱱᱟ᱾ ᱚᱱᱟ ᱢᱮᱱᱛᱮᱜᱮ ᱠᱚᱲᱟ ᱯᱟᱦᱴᱟ ᱠᱩᱲᱤ ᱯᱟᱦᱴᱟ ᱨᱮᱱᱟᱜ ᱠᱟᱛᱷᱟ ᱦᱚᱸ ᱤᱧ ᱛᱮᱫ ᱛᱮ ᱟᱹᱱᱤ ᱵᱷᱟᱹᱵᱤ ᱠᱟᱛᱮᱧ ᱞᱟᱹᱭᱮᱫ ᱯᱮ ᱛᱟᱵᱚᱱᱟ᱾ ᱛᱚᱵᱮ ᱛᱮᱦᱮᱧ ᱟᱹᱱᱤ ᱵᱷᱟᱹᱵᱤ ᱫᱚᱨᱠᱟᱨ ᱢᱮᱱᱟᱜ ᱟᱠᱟᱫ ᱛᱟᱵᱚᱱᱟ, ᱫᱚᱨᱠᱟᱨ ᱵᱟᱹᱱᱩᱜ ᱟᱠᱟᱫ ᱛᱟᱵᱚᱱᱟ ᱥᱤᱧ ᱯᱟᱲᱟ ᱨᱮ ᱫᱷᱚᱵᱚ ᱫᱷᱚᱵᱚ ᱨᱟᱸᱜᱟᱹ ᱨᱩᱸᱜᱟᱹ ᱞᱮᱠᱟᱱᱟᱜ ᱠᱟᱛᱷᱟ ᱠᱚ, ᱡᱮ ᱵᱮᱞᱮ ᱞᱮᱞᱮ ᱜᱷᱤᱲ ᱠᱟᱲᱟ ᱵᱷᱮᱰᱟ ᱨᱚᱯᱚᱜ ᱞᱮᱠᱟᱱᱟᱜ ᱠᱟᱛᱷᱟ ᱠᱚ ᱟᱞᱚᱯᱮ ᱩᱭᱦᱟᱹᱨ ᱛᱟᱵᱚᱱᱟ, ᱠᱚᱢᱮᱱᱴᱥ ᱨᱮ ᱟᱞᱚᱯᱮ ᱢᱮᱱ ᱛᱟᱵᱚᱱᱟ᱾ ᱟᱵᱚᱣᱟᱜ ᱠᱚᱢᱮᱱᱴᱥ ᱦᱚᱸ ᱢᱤᱫᱴᱟᱝ ᱟᱹᱰᱤ ᱢᱟᱨᱟᱝ ᱫᱟᱢᱟᱱᱟᱜ, ᱟᱹᱰᱤ ᱢᱟᱨᱟᱝ ᱜᱩᱱᱮ ᱫᱮᱠᱷᱟᱣᱟ ᱡᱮ ᱥᱟᱹᱨᱤᱜᱮ ᱤᱧ ᱥᱟᱯᱳᱨᱴ ᱨᱮ ᱢᱮᱱᱟᱜ ᱟᱠᱟᱫ ᱠᱚᱜᱮᱭᱟ, ᱤᱧ ᱥᱟᱨᱦᱟᱣ ᱨᱮ, ᱤᱧ ᱜᱚᱲᱚ ᱨᱮ ᱢᱮᱱᱟᱜ ᱟᱠᱟᱫ ᱠᱚᱜᱮᱭᱟ, ᱤᱧ ᱱᱩᱠᱩᱣᱟᱜ ᱠᱟᱛᱷᱟ ᱞᱮᱠᱟᱛᱮ ᱩᱱᱤᱧ ᱵᱟᱹᱜᱤᱭᱮᱭᱟ, ᱩᱱᱤᱧ ᱥᱟᱦᱟᱭᱮᱭᱟ, ᱤᱧ ᱴᱷᱮᱱ ᱠᱷᱚᱱ ᱥᱟᱠᱟᱢ ᱚᱲᱮᱡ ᱤᱧ ᱠᱟᱹᱢᱤᱭᱟ, ᱱᱚᱝᱠᱟ ᱢᱤᱫᱴᱟᱝ ᱩᱭᱦᱟᱹᱨ ᱦᱚᱸ ᱚᱰᱚᱠᱚᱜᱼᱟ᱾ ᱛᱚᱵᱮ ᱠᱚᱢᱮᱱᱴᱥ ᱟᱵᱚ ᱵᱚ ᱢᱮᱱᱟ, ᱦᱟᱞᱠᱟ ᱯᱷᱩᱞᱠᱟᱹ ᱵᱚ ᱢᱚᱱᱮ ᱜᱚᱫᱟ, ᱵᱟᱝᱟ, ᱦᱟᱞᱠᱟ ᱯᱷᱩᱞᱠᱟᱹ ᱵᱟᱝᱟ᱾ ᱢᱤᱫᱴᱟᱝ ᱠᱚᱢᱮᱱᱴᱥ ᱱᱩᱱᱟᱹᱜ ᱫᱟᱢᱟᱱᱟ, ᱱᱩᱱᱟᱹᱜ ᱜᱟᱵᱮᱭᱟᱱᱟ, ᱱᱩᱱᱟᱹᱜ ᱜᱩᱱᱟᱱᱟ, ᱟᱞᱚᱢ ᱢᱮᱱ ᱜᱚᱫᱟ᱾ ᱛᱚᱵᱮ ᱛᱮᱦᱮᱧ ᱟᱵᱚ ᱡᱟᱦᱟᱸ ᱛᱤᱨᱮ ᱵᱚ ᱧᱮᱧᱮᱞ ᱠᱟᱱ, ᱟᱵᱚ ᱠᱚᱣᱟᱜ ᱦᱚᱸ ᱵᱷᱩᱞ ᱢᱮᱱᱟᱜ ᱟᱠᱟᱫ ᱛᱟᱵᱚᱱᱟ᱾ ᱢᱟᱱᱟ ᱩᱭᱦᱟᱹᱨ ᱛᱟᱵᱚᱱ ᱯᱮ, ᱢᱟᱱᱟ ᱴᱷᱤᱠᱟᱹ ᱛᱟᱵᱚᱱ ᱯᱮ, ᱢᱟᱱᱟ ᱵᱤᱪᱟᱹᱨ ᱛᱟᱵᱚᱱ ᱯᱮ᱾ ᱡᱟᱦᱟᱸᱭ ᱞᱚᱵᱚ ᱦᱟᱸᱥᱫᱟ ᱢᱟᱫᱚᱭ ᱫᱚᱦᱚ ᱟᱠᱟᱫᱮᱭᱟ, ᱚᱱᱟ ᱴᱷᱟᱶ ᱨᱮ ᱡᱩᱫᱤ ᱟᱵᱚᱭᱤᱡ ᱦᱚᱯᱚᱱ ᱮᱨᱟ ᱢᱤᱥᱨᱟ ᱜᱮ ᱛᱟᱦᱮᱱ ᱠᱷᱟᱱ, ᱚᱠᱟ ᱞᱮᱠᱟ ᱵᱚ ᱚᱱᱩᱵᱷᱚᱵᱮᱭᱟ? ᱠᱚᱲᱟ ᱯᱟᱦᱴᱟ ᱨᱮᱱ ᱟᱨ ᱠᱩᱲᱤ ᱯᱟᱦᱴᱟ ᱨᱮᱱ, ᱵᱟᱱᱟᱨ ᱯᱟᱦᱴᱟ ᱨᱮᱱ ᱜᱮ ᱩᱭᱦᱟᱹᱨ ᱫᱚᱨᱠᱟᱨ ᱠᱟᱱᱟ᱾ ᱚᱱᱟ ᱥᱟᱶ ᱥᱟᱶᱛᱮ ᱟᱵᱚ ᱧᱮᱧᱮᱞᱤᱭᱟᱹ ᱠᱚᱦᱚᱸ ᱟᱹᱰᱤ ᱛᱮᱫ ᱩᱭᱦᱟᱹᱨ ᱞᱟᱹᱠᱛᱤ ᱢᱮᱱᱟᱜ ᱟᱠᱟᱫ ᱛᱟᱵᱚᱱᱟ᱾ ᱥᱟᱨᱦᱟᱣ ᱥᱟᱯᱳᱨᱴ ᱛᱮ ᱵᱟᱝ ᱜᱟᱱᱚᱜ ᱛᱟᱵᱚᱱᱟ᱾ ᱚᱱᱟ ᱢᱮᱱᱛᱮ ᱱᱚᱣᱟᱧ ᱢᱮᱱ ᱛᱟᱵᱚᱱᱟ, ᱢᱟ ᱥᱟᱱᱟᱢ ᱠᱚᱛᱮ ᱱᱚᱝᱠᱟᱱᱟᱜ ᱵᱤᱪᱟᱹᱨ ᱥᱟᱵ ᱨᱟᱠᱟᱵ ᱢᱟ, ᱡᱟᱦᱟᱸᱛᱮ ᱟᱵᱚ ᱠᱚ ᱛᱟᱞᱟᱨᱮ ᱵᱩᱜᱤᱭᱟᱜ ᱩᱯᱨᱩᱢᱮ ᱫᱮᱠᱷᱟᱣ ᱢᱟ᱾ ᱟᱨ ᱵᱟᱠᱷᱟᱱ ᱞᱚᱵᱚ ᱦᱟᱸᱥᱫᱟ ᱪᱮᱫ ᱮ ᱢᱮᱱᱟ? ᱟᱨᱮ ᱫᱤᱥᱚᱢ ᱨᱮ, ᱫᱩᱱᱤᱭᱟᱹ ᱨᱮ ᱥᱟᱜᱟᱞ ᱥᱟᱜᱟᱞ ᱤᱧ ᱞᱟᱹᱜᱤᱫ ᱠᱩᱲᱤ ᱢᱮᱱᱟᱜ ᱟᱠᱟᱫ ᱠᱚᱣᱟ, ᱱᱩᱭᱤᱧ ᱵᱟᱹᱜᱤᱭᱮ ᱠᱷᱟᱱ ᱚᱲᱟᱜ ᱠᱷᱚᱱᱤᱧ ᱚᱰᱚᱠ ᱟᱠᱟᱱᱟ ᱡᱟᱦᱟᱸ ᱞᱮᱠᱟ, ᱪᱤᱠᱟ ᱠᱚᱣᱟᱢ ᱠᱩᱲᱤ? ᱚᱠᱚᱭᱮᱢ ᱫᱚᱦᱚᱭᱮᱭᱟ? ᱤᱧ ᱦᱚᱸ ᱱᱤᱛᱚᱜ ᱪᱤᱱᱛᱟᱹ ᱨᱮᱧ ᱯᱟᱲᱟᱣ ᱟᱠᱟᱱᱟ ᱡᱮ ᱚᱠᱚᱭ ᱫᱚᱧ ᱟᱯᱱᱟᱨᱮᱭᱟ᱾ ᱡᱚᱛᱚ ᱜᱮᱛᱚ ᱦᱮᱞᱳ ᱦᱟᱭ, ᱡᱚᱛᱚ ᱜᱮᱠᱚ ᱢᱤᱛᱟᱹᱧ ᱠᱟᱱᱟ᱾ ᱱᱚᱣᱟ ᱠᱟᱛᱷᱟ ᱞᱚᱵᱚ ᱦᱟᱸᱥᱫᱟ ᱛᱟᱹᱠᱤᱱᱟᱜ ᱢᱚᱱᱮ ᱨᱮᱦᱚᱸ ᱩᱭᱦᱟᱹᱨ ᱦᱤᱡᱩᱜᱼᱟ᱾ ᱛᱚᱵᱮ ᱡᱟᱦᱟᱸ ᱛᱤᱱᱟᱹᱜ ᱜᱮ ᱵᱟᱹᱲᱤᱡ ᱟᱠᱟᱫ ᱢᱟᱫᱚ ᱦᱟᱸᱥᱫᱟ, ᱡᱟᱦᱟᱸ ᱛᱤᱱᱟᱹᱜ ᱜᱮ ᱠᱟᱹᱭ ᱟᱠᱟᱫ ᱞᱚᱵᱚ ᱦᱟᱸᱥᱫᱟ, ᱛᱚᱵᱮ ᱛᱮᱦᱮᱧ ᱠᱟᱹᱭ ᱟᱨ ᱵᱷᱩᱞ ᱡᱟᱦᱟᱸ ᱢᱟᱲᱟᱝᱟᱜ, ᱚᱱᱟ ᱫᱚ ᱫᱮᱭᱟ ᱠᱩᱰᱟᱹᱢ ᱠᱟᱛᱮ ᱢᱟᱲᱟᱝ ᱥᱮᱫᱟᱜ ᱛᱟᱲᱟᱢ ᱰᱟᱦᱟᱨ ᱵᱚ ᱧᱮᱞᱟ᱾ ᱟᱨ ᱵᱟᱠᱷᱟᱱ ᱠᱩᱲᱤᱭᱟᱜ ᱡᱩᱫᱤ ᱥᱟᱨᱟ ᱠᱷᱟᱱᱮ ᱵᱷᱩᱞ ᱟᱨ ᱵᱟᱹᱲᱤᱡ ᱵᱚ ᱧᱮᱞᱟ, ᱮᱱᱠᱷᱟᱱ ᱞᱚᱵᱚ ᱦᱟᱸᱥᱫᱟ ᱦᱚᱸ ᱛᱚ ᱱᱚᱜᱼᱚᱭ ᱫᱤᱥᱚᱢ ᱜᱚᱴᱟᱭ ᱫᱟᱬᱟ ᱠᱮᱜᱼᱟ, ᱟᱹᱰᱤ ᱥᱟᱞᱟᱜ ᱮ ᱪᱤᱱᱦᱟᱹᱯ ᱟᱠᱟᱱᱟ, ᱟᱹᱰᱤ ᱥᱟᱞᱟᱜ ᱦᱟᱱᱠᱟ ᱱᱚᱝᱠᱟᱭ ᱨᱚᱲ ᱨᱚᱯᱚᱲ ᱟᱠᱟᱱᱟ, ᱮᱱᱠᱷᱟᱱ ᱩᱱᱤᱭᱟᱜ ᱦᱚᱸ ᱛᱚ ᱜᱟᱹᱞᱛᱤ ᱢᱮᱱᱟᱜ ᱟᱠᱟᱫ ᱜᱮᱭᱟ ᱵᱷᱟᱹᱭ᱾ ᱛᱮᱦᱮᱧ ᱠᱩᱲᱤ ᱜᱤᱫᱽᱨᱟᱹ ᱢᱮᱱ ᱜᱚᱫᱟ, ᱫᱳᱥ ᱜᱚᱫᱮᱭᱟᱢ, ᱚᱱᱟ ᱢᱮᱱᱛᱮ ᱦᱚᱸ ᱵᱟᱝᱟ᱾ ᱛᱮᱦᱮᱧ ᱵᱟᱨ ᱦᱚᱲᱟᱜ ᱜᱟᱹᱞᱛᱤ ᱠᱷᱟᱹᱛᱤᱨ ᱛᱮᱜᱮ ᱟᱵᱚᱣᱟᱜ ᱱᱚᱣᱟ ᱟᱪᱟᱨ ᱵᱤᱪᱟᱹᱨ ᱧᱮᱞᱚᱜᱚᱜ ᱠᱟᱱᱟ᱾ ᱚᱱᱟ ᱢᱮᱱᱛᱮ ᱜᱮ ᱵᱟᱨ ᱦᱚᱲ ᱜᱮ ᱟᱹᱠᱤᱱᱟᱜ ᱵᱷᱩᱞ ᱵᱚ ᱮᱦᱥᱟᱥ ᱦᱚᱪᱚ ᱠᱤᱱᱟ, ᱟᱨ ᱩᱱᱠᱤᱱ ᱫᱚ ᱯᱟᱹᱦᱤᱞ ᱥᱮᱫᱟᱭ ᱞᱮᱠᱟ ᱤᱧ ᱥᱮᱫ ᱠᱷᱚᱱ, ᱚᱱᱟ ᱫᱷᱚᱨᱚᱢ ᱫᱤᱭᱟ ᱤᱭᱩᱴᱩᱵᱽ ᱪᱮᱱᱮᱞ ᱥᱮᱫ ᱠᱷᱚᱱ ᱡᱮ ᱛᱤᱨᱤ ᱯᱩᱨᱩᱥ ᱞᱮᱠᱟᱜᱮ ᱡᱚᱲᱟᱣ ᱨᱩᱣᱟᱹᱲ ᱠᱟᱹᱠᱤᱱ ᱢᱟ ᱢᱮᱱᱛᱮ, ᱡᱟᱦᱟᱸ ᱛᱤᱱᱟᱹᱜ ᱧᱮᱧᱮᱞᱤᱭᱟᱹ ᱠᱚ, ᱡᱟᱦᱟᱸ ᱛᱤᱱᱟᱹᱜ ᱚᱱᱟ ᱟᱪᱟᱨ ᱵᱤᱪᱟᱹᱨ ᱨᱮ ᱥᱮᱴᱮᱨ ᱟᱠᱟᱱ ᱜᱚᱢᱠᱮ ᱠᱚ, ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ, ᱢᱟ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ ᱡᱮ ᱩᱱᱠᱤᱱ ᱫᱚ ᱛᱤᱨᱤ ᱯᱩᱨᱩᱥ ᱞᱮᱠᱟ ᱯᱟᱹᱦᱤᱞ ᱥᱮᱫᱟᱭ ᱞᱮᱠᱟ ᱠᱤᱱ ᱛᱟᱦᱮᱱ ᱢᱟ᱾ ᱟᱨ ᱚᱱᱮ ᱡᱮ ᱢᱤᱫᱴᱟᱝ ᱵᱟᱞᱚᱠ ᱢᱮᱱᱟᱜ ᱟᱠᱟᱫᱮᱭᱟ ᱯᱚᱨᱟᱭᱱᱤ ᱦᱟᱸᱥᱫᱟ, ᱱᱩᱭ ᱦᱚᱸ ᱟᱭᱳ ᱵᱟᱵᱟᱣᱟᱜ ᱩᱢᱩᱞ ᱨᱮ ᱱᱟᱯᱟᱭ ᱛᱮ ᱛᱟᱦᱮᱸ ᱠᱚᱜ ᱢᱟ ᱢᱮᱱᱛᱮ ᱱᱚᱣᱟ ᱜᱤᱧ ᱢᱮᱱ ᱛᱟᱵᱚᱱᱟ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱠᱷᱟᱴᱚ ᱢᱟᱪᱷᱟ ᱵᱟᱨ ᱯᱟᱛᱟ ᱵᱷᱤᱰᱤᱭᱳ ᱫᱚᱧ ᱠᱮᱪᱮᱫ ᱰᱩᱜᱤᱭᱮᱫ ᱛᱟᱵᱚᱱᱟ᱾ ᱟᱨᱦᱚᱸᱧ ᱦᱤᱡᱩᱜ ᱛᱟᱵᱚᱱᱟ ᱱᱚᱝᱠᱟ ᱜᱮ ᱟᱹᱰᱤ ᱟᱭᱢᱟ ᱠᱟᱛᱷᱟ ᱠᱚ ᱥᱟᱵ ᱥᱟᱶᱨᱮ ᱟᱹᱜᱩ ᱠᱟᱛᱮ᱾ ᱢᱟ ᱮᱱᱠᱷᱟᱱ ᱤᱱᱟᱹ ᱠᱚ ᱢᱮᱱ ᱵᱟᱲᱟ ᱠᱟᱛᱮ ᱥᱟᱱᱟᱢ ᱠᱚ ᱚᱱᱟ ᱟᱪᱟᱨ ᱵᱤᱪᱟᱹᱨ ᱨᱮ, ᱱᱚᱣᱟ ᱥᱟᱠᱟᱢ ᱚᱲᱮᱡ ᱨᱮ ᱡᱟᱦᱟᱸ ᱛᱤᱱᱟᱹᱜ ᱜᱮ ᱵᱷᱚᱫᱨᱟᱱ ᱠᱚ, ᱟᱹᱛᱩ ᱦᱚᱲ ᱠᱚᱯᱮ ᱥᱮᱴᱮᱨ ᱞᱮᱱ, ᱚᱱᱟ ᱥᱟᱶᱛᱮ ᱡᱟᱦᱟᱸ ᱛᱤᱱᱟᱹᱜ ᱧᱮᱧᱮᱞ ᱠᱚ ᱢᱮᱱᱟᱜ ᱟᱠᱟᱫ ᱯᱮ ᱛᱟᱵᱚᱱᱟ, ᱢᱟ ᱥᱟᱱᱟᱢ ᱠᱚ ᱤᱧ ᱥᱮᱫ ᱠᱷᱚᱱ ᱟᱹᱰᱤ ᱫᱷᱟᱣ ᱛᱮ ᱢᱩᱪᱟᱹᱫ ᱚᱠᱛᱚ ᱨᱮ ᱫᱮ ᱫᱚᱦᱲᱟ ᱛᱮ ᱡᱚᱦᱟᱨ᱾